ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱠᱷᱟᱹᱞᱤᱣᱟᱠᱟᱱ᱾ ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱟᱯᱮ ᱥᱟᱱᱟᱢ ᱠᱚ ᱡᱤᱥᱩ ᱢᱟᱨᱟᱝ ᱢᱟᱹᱥᱤ ᱡᱚᱦᱟᱨ᱾ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱱᱚᱣᱟ ᱪᱮᱱᱮᱞ ᱨᱮ, ᱦᱳᱯ ᱯᱷᱚᱨ ᱥᱟᱱᱛᱷᱟᱞ ᱪᱮᱱᱮᱞ ᱨᱮ ᱟᱯᱮ ᱡᱚᱛᱚ ᱦᱚᱲ ᱛᱤᱱᱟᱹᱜ ᱯᱮ ᱡᱟᱨᱣᱟ ᱟᱠᱟᱱ, ᱥᱮᱞᱮᱫᱚᱜ ᱠᱟᱱ, ᱟᱨ ᱢᱤᱫ ᱫᱷᱟᱣ ᱟᱯᱮᱧ ᱟᱛᱟᱝ ᱫᱟᱨᱟᱢᱮᱫ ᱯᱮᱭᱟᱹᱧ᱾ ᱟᱯᱮ ᱡᱚᱛᱚ ᱦᱚᱲ ᱱᱮᱯᱟᱞ, ᱵᱟᱝᱞᱟᱫᱮᱥ ᱥᱮ ᱵᱷᱟᱨᱚᱛ ᱫᱤᱥᱚᱢ ᱠᱷᱚᱡ ᱱᱚᱣᱟ ᱥᱟᱱᱛᱷᱟᱞᱤ ᱵᱟᱭᱵᱮᱞ ᱥᱴᱟᱰᱤ ᱨᱮ ᱡᱟᱣᱜᱮ ᱱᱚᱝᱠᱟ ᱜᱮᱯᱮ ᱡᱟᱨᱣᱟᱜ ᱠᱟᱱᱟ᱾ ᱟᱨ ᱛᱤᱦᱤᱧ ᱦᱚᱸ ᱫᱮᱞᱟ ᱵᱚᱱ ᱠᱚᱭ ᱡᱚᱝᱟ, ᱡᱮᱢᱚᱱ ᱠᱚᱭ ᱡᱚᱝ ᱨᱮ ᱤᱥᱥᱚᱨᱟᱜ ᱵᱷᱳᱨ ᱵᱚᱱ ᱧᱟᱢ ᱫᱟᱲᱮᱭᱟᱜ ᱟᱨ ᱤᱥᱥᱚᱨᱟᱜ ᱟᱹᱭᱩᱨ ᱵᱚᱱ ᱟᱴᱠᱟᱨ ᱫᱟᱲᱮᱭᱟᱜ᱾ ᱫᱮᱞᱟ ᱵᱚᱱ ᱠᱚᱭᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ ᱥᱤᱥᱤᱨᱡᱟᱹᱣᱤᱡ ᱤᱥᱥᱚᱨ ᱵᱟᱵᱟ, ᱟᱢ ᱞᱮ ᱥᱟᱨᱦᱟᱣ ᱮᱢᱮ ᱠᱟᱱᱟ ᱯᱨᱚᱵᱷᱩ, ᱛᱮᱦᱮᱧᱟᱜ ᱫᱤᱱ ᱞᱟᱹᱜᱤᱫ ᱟᱢ ᱜᱮᱢ ᱜᱚᱲᱚ ᱟᱠᱟᱫ ᱞᱮᱭᱟ᱾ ᱪᱟᱞᱟᱣᱮᱱ ᱫᱤᱱ ᱠᱚᱨᱮ ᱟᱞᱮ ᱠᱚ ᱥᱟᱶᱛᱮᱢ ᱛᱟᱦᱮᱸ ᱠᱟᱱᱟ ᱟᱨ ᱛᱮᱦᱮᱧ ᱦᱟᱹᱵᱤᱡ ᱱᱟᱯᱟᱭ ᱛᱮ ᱟᱞᱮᱢ ᱟᱹᱜᱩ ᱥᱮᱴᱮᱨ ᱠᱟᱜ ᱞᱮᱭᱟ ᱛᱮᱦᱮᱧᱟᱜ ᱱᱚᱣᱟ ᱵᱟᱭᱵᱮᱞ ᱥᱴᱟᱰᱤ ᱨᱮ᱾ ᱟᱨ ᱯᱨᱚᱵᱷᱩ, ᱞᱮ ᱠᱷᱚᱡᱚᱜ ᱠᱟᱱᱟ ᱡᱮᱢᱚᱱ ᱪᱮᱫ ᱞᱮᱠᱟ ᱪᱟᱞᱟᱣᱮᱱ ᱫᱤᱱ ᱠᱚᱨᱮ ᱟᱞᱮ ᱠᱚ ᱥᱟᱶᱛᱮᱢ ᱜᱟᱞᱢᱟᱨᱟᱣ ᱠᱟᱫᱟ, ᱚᱱᱠᱟ ᱜᱮ ᱛᱮᱦᱮᱧ ᱦᱚᱸ ᱯᱨᱚᱵᱷᱩ ᱟᱢᱟᱜ ᱡᱤᱣᱮᱫ ᱠᱟᱛᱷᱟ ᱠᱚ ᱦᱚᱛᱮ ᱛᱮ ᱟᱞᱮᱭᱟᱜ ᱢᱚᱱᱮ ᱚᱱᱛᱚᱨ ᱨᱮ ᱟᱢᱮᱢ ᱜᱟᱞᱢᱟᱨᱟᱣᱟ ᱟᱨᱮᱢ ᱩᱥᱠᱩᱨ ᱞᱮᱭᱟ ᱟᱨ ᱫᱟᱲᱮᱢ ᱮᱢᱟᱣ ᱞᱮᱭᱟ᱾ ᱥᱚᱱᱚᱛ ᱡᱤᱣ, ᱟᱢ ᱜᱮ ᱟᱞᱮ ᱨᱮᱱ ᱴᱤᱪᱟᱨ ᱵᱮᱱᱟᱜ ᱢᱮ, ᱜᱚᱲᱚ ᱟᱞᱮ ᱢᱮ, ᱪᱤᱪᱤᱫ ᱮᱢᱚᱭᱤᱡ ᱵᱮᱱᱟᱜ ᱢᱮ᱾ ᱟᱨ ᱯᱨᱚᱵᱷᱩ, ᱟᱢᱟᱜ ᱚᱠᱟᱴᱟᱜ ᱢᱮᱱ ᱡᱚᱝ ᱢᱮᱱᱟᱜ ᱛᱟᱢ, ᱚᱱᱟ ᱡᱮᱢᱚᱱ ᱞᱮ ᱵᱟᱰᱟᱭ ᱧᱟᱢ, ᱟᱨ ᱚᱱᱠᱟ ᱞᱮᱠᱟᱛᱮ ᱯᱨᱚᱵᱷᱩ, ᱱᱚᱣᱟ ᱫᱷᱟᱹᱨᱛᱤ ᱨᱮᱭᱟᱜ ᱡᱤᱭᱚᱱ ᱟᱹᱰᱤ ᱢᱚᱡᱽ ᱛᱮ ᱡᱮᱢᱚᱱ ᱞᱮ ᱛᱟᱲᱟᱢ ᱫᱟᱲᱮᱭᱟᱜ, ᱠᱷᱮᱢᱟᱣ ᱫᱟᱲᱮᱭᱟᱜ ᱞᱮ, ᱚᱱᱟ ᱞᱟᱹᱜᱤᱫ ᱛᱮ ᱜᱚᱲᱚ ᱟᱞᱮ ᱢᱮ᱾ ᱯᱨᱚᱵᱷᱩ, ᱱᱤᱭᱟᱹ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ, ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱧᱩᱛᱩᱢ ᱛᱮ᱾ ᱟᱢᱤᱱ᱾ ᱛᱤᱦᱤᱧ ᱚᱠᱟᱴᱟᱜ ᱤᱥᱚᱨᱟᱜ ᱠᱟᱛᱷᱟ ᱠᱷᱚᱱ ᱤᱧ ᱟᱯᱮ ᱠᱚ ᱛᱩᱞᱩᱡ ᱨᱚᱲ ᱤᱧ ᱢᱮᱱᱮᱫ ᱠᱟᱱ, ᱚᱱᱟ ᱫᱚ ᱵᱚᱱ ᱧᱟᱢᱮᱫ ᱠᱟᱱᱟ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ 1 ᱦᱟᱹᱴᱤᱧ ᱟᱨ ᱚᱱᱟ ᱨᱮᱭᱟᱜ 16 ᱠᱟᱹᱞᱤ ᱠᱷᱚᱱ 20 ᱠᱟᱹᱞᱤ ᱦᱟᱹᱵᱤᱡ᱾ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱟᱨ ᱚᱱᱟ ᱨᱮᱭᱟᱜ 1 ᱦᱟᱹᱴᱤᱧ, ᱯᱟᱹᱦᱤᱞ ᱦᱟᱹᱴᱤᱧ, ᱟᱨ ᱚᱱᱟ 16 ᱠᱟᱹᱞᱤ ᱠᱷᱚᱱ ᱵᱚᱱ ᱧᱮᱞᱟ 20 ᱠᱟᱹᱞᱤ ᱦᱟᱹᱵᱤᱡ᱾ ᱮᱛᱚᱦᱚᱵ ᱨᱮᱧ ᱯᱟᱲᱦᱟᱣᱮᱫ ᱛᱟᱵᱚᱱᱟ᱾ ᱱᱚᱰᱮ ᱱᱚᱝᱠᱟ ᱚᱞ ᱠᱟᱱᱟ, ᱠᱷᱟᱱ ᱜᱟᱹᱞᱤᱞ ᱫᱚᱨᱭᱟᱣ ᱟᱲᱮ ᱟᱲᱮ ᱛᱮᱭᱮ ᱪᱟᱞᱟᱣ ᱯᱟᱨᱚᱢᱚᱜ ᱠᱟᱱ ᱛᱟᱦᱮᱸ ᱠᱟᱱ ᱨᱮ, ᱥᱟᱭᱢᱚᱱ ᱟᱨ ᱥᱟᱭᱢᱚᱱ ᱨᱮᱱ ᱵᱚᱭᱦᱟ ᱟᱱᱫᱨᱮᱭᱟᱥ ᱛᱟᱹᱠᱤᱱ ᱫᱚᱨᱭᱟᱣ ᱨᱮ ᱦᱟᱸᱰᱮ ᱱᱟᱸᱰᱮ ᱡᱟᱞ ᱪᱟᱯᱟᱫ ᱠᱟᱱᱮ ᱧᱮᱞ ᱧᱟᱢ ᱠᱮᱫ ᱠᱤᱱᱟᱹ᱾ ᱩᱱᱠᱤᱱ ᱫᱚ ᱮᱱᱛᱮ ᱠᱮᱣᱴᱟ ᱠᱤᱱ ᱛᱟᱦᱮᱸ ᱠᱟᱱᱟ᱾ ᱟᱫᱚ ᱡᱤᱥᱩ ᱩᱱᱠᱤᱱᱮ ᱢᱮᱛᱟᱫ ᱠᱤᱱᱟ, "ᱫᱮᱞᱟ, ᱤᱧ ᱛᱟᱭᱚᱢ ᱛᱮ, ᱟᱫᱚ ᱢᱟᱱᱣᱟ ᱥᱟᱥᱟᱵ ᱠᱮᱣᱴᱟᱧ ᱦᱩᱭ ᱚᱪᱚ ᱵᱮᱱᱟ᱾" ᱠᱷᱟᱱ ᱤᱱᱟᱹ ᱛᱟᱵ ᱛᱮᱜᱮ ᱡᱟᱞ ᱠᱚ ᱵᱟᱹᱜᱤᱭᱟᱫ ᱛᱮᱠᱤᱱ ᱯᱟᱸᱡᱟ ᱠᱮᱫᱮᱭᱟ᱾ ᱟᱨᱮ ᱥᱮᱱ ᱞᱟᱦᱟ ᱧᱚᱜ ᱮᱱ ᱠᱷᱟᱱ ᱥᱟᱵᱫᱟᱭ ᱨᱮᱱ ᱦᱚᱯᱚᱱ ᱡᱟᱠᱚᱵ ᱟᱨ ᱩᱱᱤ ᱨᱮᱱ ᱵᱚᱭᱦᱟ ᱡᱳᱦᱟᱱᱮ ᱧᱮᱞ ᱧᱟᱢ ᱠᱮᱫ ᱠᱤᱱᱟ᱾ ᱩᱱᱠᱤᱱ ᱦᱚᱸ ᱞᱟᱹᱣᱠᱟᱹ ᱨᱮ ᱡᱟᱞ ᱠᱚᱠᱤᱱ ᱡᱩᱡᱩᱛ ᱠᱟᱱ ᱛᱟᱦᱮᱸ ᱠᱟᱱᱟ᱾ ᱟᱨ ᱩᱱ ᱨᱮᱜᱮᱭᱮ ᱦᱚᱦᱚᱣᱟᱫ ᱠᱤᱱᱟ᱾ ᱠᱷᱟᱱ ᱜᱮ ᱟᱹᱠᱤᱱ ᱨᱮᱱ ᱟᱯᱟᱛ ᱥᱟᱵᱫᱟᱭ ᱫᱚ ᱞᱟᱹᱣᱠᱟᱹ ᱨᱮ ᱢᱩᱱᱤᱥ ᱠᱚ ᱛᱩᱞᱩᱡ ᱠᱤᱱ ᱵᱟᱹᱜᱤ ᱚᱴᱚᱣᱟᱫᱮᱭᱟ ᱟᱨ ᱩᱱᱤ ᱛᱟᱭᱚᱢ ᱛᱮᱠᱤᱱ ᱪᱟᱞᱟᱣ ᱮᱱᱟ᱾ ᱱᱚᱰᱮ ᱢᱤᱫᱴᱮᱡ ᱰᱮᱡ ᱰᱮᱡ ᱜᱷᱚᱴᱱᱟ ᱦᱮᱱᱟᱜᱼᱟ, ᱚᱠᱟᱴᱟᱜ ᱫᱚᱵᱚᱱ ᱧᱮᱞ ᱞᱟᱹᱜᱤᱫ ᱛᱤᱦᱤᱧ᱾ ᱟᱨ ᱛᱤᱦᱤᱧᱟᱜ ᱚᱠᱟᱴᱟᱜ ᱵᱤᱥᱚᱭ ᱠᱟᱱ ᱛᱟᱵᱚᱱ, ᱚᱱᱟ ᱫᱚ ᱠᱟᱱᱟ ᱡᱤᱥᱩᱣᱟᱜ ᱦᱚᱦᱚ᱾ ᱪᱮᱫ ᱡᱤᱥᱩ ᱟᱢᱮ ᱦᱚᱦᱚᱣᱟᱢ ᱠᱟᱱᱟᱭ? ᱪᱮᱫ ᱡᱤᱥᱩ ᱟᱢᱮ ᱦᱚᱦᱚᱣᱟᱢ ᱠᱟᱱᱟᱭ? ᱡᱤᱥᱩᱣᱟᱜ ᱦᱚᱦᱚ ᱫᱚ ᱟᱹᱰᱤ ᱡᱟᱹᱨᱩᱲ ᱜᱮᱭᱟ, ᱚᱱᱟ ᱨᱮᱭᱟᱜ ᱟᱴᱠᱟᱨ ᱧᱟᱢ ᱥᱮ ᱚᱱᱟ ᱵᱟᱰᱟᱭ ᱡᱮ ᱡᱤᱥᱩ ᱤᱧᱮ ᱦᱚᱦᱚ ᱟᱠᱟᱫᱤᱧᱟ᱾ ᱡᱤᱥᱩᱣᱟᱜ ᱦᱚᱦᱚ ᱫᱚ ᱟᱭᱢᱟ ᱨᱩᱯ ᱨᱮ ᱥᱮ ᱟᱭᱢᱟ ᱠᱟᱹᱢᱤ ᱠᱚ ᱞᱟᱹᱜᱤᱫ ᱩᱱᱤᱭᱟᱜ ᱦᱚᱦᱚ ᱫᱚ ᱦᱮᱡ ᱫᱟᱲᱮᱭᱟᱜᱼᱟ᱾ ᱟᱨ ᱟᱫᱚᱢ ᱡᱚᱠᱷᱮᱡ ᱵᱟᱧᱪᱟᱣ ᱧᱟᱢ ᱞᱟᱹᱜᱤᱫ, ᱟᱫᱚᱢ ᱡᱚᱠᱷᱮᱡ ᱩᱱᱤᱭᱟᱜ ᱥᱮᱵᱟ ᱞᱟᱹᱜᱤᱫ, ᱩᱱᱤᱭᱟᱜ ᱥᱮᱵᱟ ᱫᱮᱣᱟ ᱞᱟᱹᱜᱤᱫ, ᱩᱱᱤ ᱥᱟᱶᱛᱮ ᱛᱟᱦᱮᱱ ᱠᱟᱛᱮ ᱩᱱᱤ ᱟᱡ ᱮ ᱪᱮᱫ ᱢᱮᱱᱮᱫ ᱠᱟᱱ ᱚᱱᱟ ᱞᱟᱹᱜᱤᱫ ᱛᱮ ᱠᱟᱹᱢᱤ ᱞᱟᱹᱜᱤᱫ ᱩᱱᱤ ᱟᱵᱚᱭᱮ ᱦᱚᱦᱚ ᱫᱟᱲᱮᱭᱟᱵᱚᱱᱟ᱾ ᱟᱨ ᱚᱱᱟ ᱤᱭᱟᱹᱛᱮ ᱛᱤᱦᱤᱧᱟᱜ ᱵᱤᱥᱚᱭ ᱫᱚ ᱵᱟᱰᱟᱭ ᱟᱹᱰᱤ ᱡᱟᱹᱨᱩᱲ ᱜᱮᱭᱟ, ᱪᱤᱪᱤᱫ ᱟᱹᱰᱤ ᱡᱟᱹᱨᱩᱲ ᱜᱮᱭᱟ᱾ ᱡᱟᱹᱨᱩᱲ ᱯᱟᱥᱮᱡ ᱪᱟᱞᱟᱣᱮᱱ ᱫᱤᱱ ᱠᱚᱨᱮ ᱵᱚᱱ ᱯᱟᱲᱦᱟᱣ ᱵᱟᱲᱟ ᱟᱠᱟᱫ ᱜᱮᱭᱟ, ᱯᱟᱥᱮᱡ ᱞᱟᱦᱟ ᱫᱚᱢ ᱞᱟᱦᱟ ᱫᱤᱱ ᱠᱚᱨᱮ ᱦᱚᱸ ᱦᱩᱭ ᱫᱟᱲᱮᱭᱟᱜᱼᱟ ᱵᱚᱱ ᱟᱸᱡᱚᱢ ᱵᱟᱲᱟ ᱟᱠᱟᱫᱟ ᱱᱚᱣᱟ ᱵᱟᱵᱚᱛ ᱨᱮ᱾ ᱟᱫᱚ ᱛᱤᱦᱤᱧ ᱫᱮᱞᱟ ᱱᱚᱣᱟ ᱵᱷᱟᱜᱽ ᱠᱷᱚᱱ, ᱱᱚᱣᱟ ᱚᱠᱟᱴᱟᱜ ᱯᱟᱹᱦᱤᱞ ᱦᱟᱹᱴᱤᱧ ᱵᱚᱱ ᱯᱟᱲᱦᱟᱣ ᱠᱮᱫ, ᱚᱸᱰᱮ ᱠᱷᱚᱱ ᱛᱷᱚᱲᱟ ᱜᱟᱱ ᱪᱮᱫ ᱞᱟᱹᱜᱤᱫ ᱵᱚᱱ ᱠᱩᱨᱩᱢᱩᱴᱩᱭᱟ᱾ ᱱᱚᱣᱟ ᱡᱟᱭᱜᱟ ᱫᱚ ᱪᱮᱫ ᱠᱟᱱᱟ? ᱱᱚᱰᱮ ᱵᱚᱱ ᱯᱟᱲᱦᱟᱣ ᱠᱮᱫᱟ, ᱜᱟᱹᱞᱤᱞ ᱨᱮᱭᱟᱜ ᱫᱚᱨᱭᱟᱣ ᱨᱮ᱾ ᱜᱟᱹᱞᱤᱞ ᱫᱚᱨᱭᱟᱣ ᱨᱮ ᱟᱲᱮ ᱟᱲᱮ ᱛᱮ ᱡᱤᱥᱩᱭᱮ ᱛᱟᱲᱟᱢᱮᱫ ᱠᱟᱱᱟ᱾ ᱟᱨ ᱱᱚᱰᱮ ᱠᱟᱛᱷᱟ ᱨᱮ ᱱᱚᱝᱠᱟ ᱚᱞᱚᱜᱚᱜ ᱠᱟᱱᱟ, ᱩᱱᱠᱤᱱ ᱫᱚ ᱚᱠᱚᱭ ᱦᱚᱦᱚ ᱚᱪᱚᱜ ᱠᱟᱱᱟ ᱠᱤᱱ, ᱮᱛᱚᱦᱚᱵ ᱨᱮ ᱩᱱᱠᱤᱱ ᱫᱚ ᱠᱮᱣᱴᱟ ᱠᱟᱱᱟ ᱠᱤᱱ᱾ ᱟᱨ ᱠᱮᱣᱴᱟ ᱨᱮᱭᱟᱜ ᱠᱟᱹᱢᱤ ᱫᱚ ᱵᱚᱱ ᱵᱟᱰᱟᱭ ᱜᱮᱭᱟ᱾ ᱱᱚᱣᱟ ᱠᱟᱹᱢᱤ ᱫᱚ ᱵᱟᱝ ᱟᱣᱥᱟᱱᱟ, ᱟᱹᱰᱤ ᱵᱟᱹᱲᱛᱤ ᱚᱱᱟ ᱨᱮᱫᱚ ᱢᱮᱦᱱᱚᱛ ᱞᱟᱜᱟᱜ ᱠᱟᱱᱟ᱾ ᱟᱨ ᱚᱱᱟᱨᱮ ᱡᱩᱫᱤ ᱵᱟᱢ ᱢᱮᱦᱱᱚᱛ ᱞᱮᱠᱷᱟᱱ, ᱯᱟᱥᱮᱡ ᱚᱱᱟ ᱠᱟᱹᱢᱤ ᱫᱚ ᱩᱱᱟᱹᱜ ᱥᱟᱠᱥᱮᱥ ᱫᱚ ᱚᱦᱚᱜᱮ ᱦᱩᱭ ᱫᱟᱲᱮ ᱞᱮᱱᱟ᱾ ᱠᱮᱣᱴᱟ ᱨᱮᱭᱟᱜ ᱠᱟᱹᱢᱤ ᱨᱮ ᱮᱠᱮᱱ ᱠᱩᱨᱩᱢᱩᱴᱩ ᱦᱮᱱᱟᱜ ᱥᱮ ᱢᱮᱦᱱᱚᱛ ᱦᱮᱱᱟᱜ, ᱤᱱᱟᱹ ᱢᱚᱛᱚ ᱫᱚ ᱵᱟᱝ, ᱵᱤᱪᱠᱚᱢ ᱚᱱᱟᱨᱮ ᱢᱤᱫᱴᱮᱡ ᱞᱟᱜᱟᱣ ᱯᱟᱹᱲᱭᱟᱹ ᱚᱱᱟᱨᱮ ᱛᱟᱦᱮᱱ ᱫᱚ ᱟᱹᱰᱤ ᱡᱟᱹᱨᱩᱲᱟ᱾ ᱚᱸᱰᱮ ᱟᱹᱰᱤ ᱡᱳᱨ ᱛᱮ ᱡᱟᱣ ᱡᱚᱠᱷᱮᱡ ᱜᱮ ᱚᱱᱟ ᱵᱟᱵᱚᱛ ᱨᱮ ᱦᱩᱫᱤᱥ ᱥᱮ ᱚᱱᱟ ᱨᱮᱭᱟᱜ ᱠᱟᱹᱢᱤ ᱵᱟᱵᱚᱛ ᱨᱮ ᱡᱟᱦᱟᱱᱟᱜ ᱜᱮ ᱪᱤᱠᱟᱹᱭᱮᱫ ᱠᱟᱱ, ᱚᱱᱟ ᱪᱤᱠᱟᱹᱭ ᱫᱚ ᱟᱹᱰᱤ ᱡᱟᱹᱨᱩᱲᱟ᱾ ᱢᱮᱱᱟᱠᱚ, ᱩᱱ ᱚᱠᱛᱮ ᱨᱮ ᱤᱥᱨᱟᱭᱮᱞᱤ ᱡᱟᱹᱛ ᱨᱮᱱ ᱵᱟᱹᱲᱛᱤ ᱠᱷᱚᱱ ᱵᱟᱹᱲᱛᱤ ᱦᱚᱲ ᱟᱠᱚᱣᱟᱜ ᱞᱟᱡ ᱯᱮᱨᱮᱡ ᱞᱟᱹᱜᱤᱫ ᱫᱚ ᱠᱮᱣᱴᱟ ᱨᱮᱭᱟᱜ ᱠᱟᱹᱢᱤ ᱨᱮᱜᱮ ᱠᱚ ᱛᱟᱦᱮᱸ ᱠᱟᱱᱟ᱾ ᱟᱨ ᱥᱤᱧ ᱧᱤᱫᱟᱹ ᱡᱟᱣᱜᱮ ᱩᱱᱠᱩ ᱫᱚ ᱚᱱᱟ ᱠᱟᱹᱢᱤ ᱨᱮᱜᱮ ᱠᱚ ᱞᱟᱜᱟᱣ ᱦᱩᱣᱟ ᱠᱚ ᱛᱟᱦᱮᱸ ᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜᱼᱟ ᱡᱮ ᱯᱨᱚᱵᱷᱩ ᱡᱤᱥᱩ ᱢᱟᱥᱤᱭᱟᱜ ᱚᱠᱟᱴᱟᱜ ᱠᱟᱹᱢᱤ ᱠᱟᱱᱟ, ᱡᱤᱥᱩ ᱢᱟᱥᱤᱭᱟᱜ ᱠᱟᱹᱢᱤ ᱱᱚᱝᱠᱟᱱ ᱠᱚ ᱦᱚᱲ ᱠᱚ ᱛᱩᱞᱩᱡ ᱜᱮ ᱦᱩᱭᱱᱟ᱾ ᱩᱱᱠᱩ ᱢᱚᱫᱮ ᱨᱮᱜᱮ ᱡᱤᱥᱩ ᱫᱚ ᱚᱱᱠᱟᱱ ᱦᱚᱲᱮ ᱥᱮᱸᱫᱽᱨᱟᱭᱮᱫ ᱠᱚᱣᱟ, ᱚᱠᱚᱭ ᱫᱚ ᱱᱚᱣᱟ ᱠᱚ ᱪᱤᱠᱟᱹᱭᱮᱫ ᱠᱟᱱ᱾ ᱟᱨ ᱢᱮᱛᱟᱜ ᱢᱮ, ᱚᱠᱚᱭ ᱫᱚ ᱟᱹᱰᱤ ᱵᱤᱡᱤ ᱠᱚ ᱛᱟᱦᱮᱱ ᱠᱟᱱ, ᱟᱹᱰᱤ ᱵᱷᱤᱲ ᱵᱷᱟᱲ ᱨᱮ ᱠᱟᱹᱢᱤ ᱵᱷᱮᱫ ᱨᱮᱠᱚ ᱛᱟᱦᱮᱱ ᱠᱟᱱ, ᱚᱱᱠᱟᱱ ᱦᱚᱲᱮ ᱥᱮᱸᱫᱽᱨᱟ ᱠᱮᱫ ᱠᱚᱣᱟ᱾ ᱟᱨ ᱱᱚᱰᱮ ᱵᱚᱱ ᱵᱟᱰᱟᱭ ᱧᱟᱢ ᱮᱫᱟ, ᱡᱤᱥᱩ ᱢᱟᱹᱥᱤ ᱫᱚ ᱟᱹᱰᱤ ᱥᱟᱫᱷᱟᱨᱚᱱ ᱦᱚᱲ, ᱢᱮᱱᱟ ᱠᱚ, ᱚᱠᱚᱭ ᱠᱚᱠᱚ ᱦᱟᱹᱠᱩ ᱥᱟᱥᱟᱵ ᱦᱚᱲ ᱠᱟᱱᱟ ᱠᱚ, ᱠᱮᱣᱴᱟ ᱨᱮᱭᱟᱜ ᱠᱟᱹᱢᱤ ᱨᱮ ᱚᱠᱚᱭ ᱠᱚ ᱢᱮᱱᱟᱜ ᱠᱚ, ᱢᱮᱱᱟ ᱠᱚ, ᱩᱱᱠᱩ ᱫᱚ ᱟᱹᱰᱤ ᱥᱟᱫᱷᱟᱨᱚᱱ ᱦᱚᱲ, ᱚᱞᱚᱜ ᱯᱟᱲᱦᱟᱜ ᱥᱮᱫ ᱞᱮᱠᱟᱛᱮ ᱵᱚᱱ ᱧᱮᱞ ᱞᱮᱠᱷᱟᱱ ᱡᱮ ᱟᱹᱰᱤ ᱥᱟᱫᱷᱟᱨᱚᱱ ᱦᱚᱲ ᱠᱚ ᱛᱟᱦᱮᱸ ᱠᱟᱱᱟ, ᱢᱮᱱᱠᱷᱟᱱ ᱡᱤᱥᱩ ᱫᱚ ᱚᱱᱠᱟᱱ ᱦᱚᱲ ᱜᱮ ᱵᱟᱪᱷᱟᱣ ᱠᱮᱫ ᱠᱚᱣᱟ᱾ ᱟᱨ ᱩᱱᱠᱩ ᱦᱚᱛᱮᱛᱮ ᱟᱹᱰᱤ ᱦᱟᱦᱟᱲᱟ, ᱟᱹᱰᱤ ᱚᱥᱟᱫᱷᱟᱨᱚᱱ ᱠᱟᱹᱢᱤ ᱨᱮ ᱞᱟᱹᱜᱤᱫ ᱩᱱᱠᱩ ᱦᱚᱦᱚᱣᱟᱫ ᱠᱚᱣᱟ᱾ ᱟᱨ ᱡᱩᱫᱤ ᱵᱚᱱ ᱢᱮᱱ ᱞᱮᱠᱷᱟᱡ, ᱛᱤᱦᱤᱧᱟᱜ ᱡᱩᱜᱽ ᱨᱮ, ᱛᱤᱦᱤᱧ ᱦᱚᱸ ᱡᱤᱥᱩ ᱛᱤᱨᱮ ᱟᱭᱟᱜ ᱠᱟᱹᱢᱤ ᱞᱟᱹᱜᱤᱫ, ᱟᱭᱟᱜ ᱵᱷᱟᱜᱮ ᱥᱚᱢᱵᱟᱫ ᱦᱚᱲ ᱠᱚ ᱛᱟᱞᱟᱨᱮ ᱯᱟᱥᱱᱟᱣ ᱞᱟᱹᱜᱤᱫ, ᱢᱤᱫᱴᱮᱡ ᱢᱚᱡᱽ ᱟᱹᱨᱤᱪᱟᱹᱞᱤ, ᱥᱚᱢᱟᱡᱽ ᱨᱮ ᱢᱤᱫᱴᱮᱡ ᱢᱚᱡᱽ ᱵᱮᱣᱦᱟᱨ ᱪᱮᱫ ᱞᱮᱠᱟᱛᱮ ᱨᱟᱠᱟᱵᱚᱜᱼᱟ, ᱪᱮᱫ ᱞᱮᱠᱟᱛᱮ ᱩᱱᱠᱩ ᱛᱟᱞᱟᱨᱮ ᱠᱟᱹᱢᱤ ᱦᱩᱭ ᱫᱟᱲᱮᱭᱟᱜᱼᱟ, ᱤᱥᱥᱚᱨᱟᱜ ᱫᱩᱞᱟᱹᱲ ᱟᱨ ᱫᱟᱭᱟ ᱪᱤᱠᱟᱛᱮ ᱦᱚᱲ ᱠᱚ ᱟᱴᱠᱟᱨ ᱫᱟᱲᱮᱭᱟᱜᱼᱟ, ᱚᱱᱟ ᱞᱟᱹᱜᱤᱫ ᱛᱮ ᱛᱤᱨᱮ ᱡᱤᱥᱩ ᱱᱮᱛᱟᱨ, ᱛᱤᱦᱤᱧ ᱦᱚᱸ ᱡᱤᱥᱩ ᱚᱱᱠᱟᱱ ᱦᱚᱲ ᱜᱮ ᱥᱮᱸᱫᱽᱨᱟᱭᱮᱫ ᱠᱚᱣᱟ᱾ ᱢᱮᱛᱟᱜ ᱢᱮ, ᱦᱩᱭ ᱫᱟᱲᱮᱭᱟᱜᱼᱟ ᱩᱱᱠᱩ ᱫᱚ ᱠᱮᱣᱴᱟ ᱫᱚ ᱵᱟᱝ ᱠᱟᱱᱟ ᱠᱚ, ᱢᱮᱱᱠᱷᱟᱱ ᱚᱠᱚᱭ ᱫᱚ ᱢᱮᱦᱱᱚᱛ ᱦᱚᱲ ᱠᱟᱱᱟ ᱠᱚ, ᱚᱠᱚᱭ ᱫᱚ ᱠᱟᱹᱢᱤ ᱵᱷᱮᱫ ᱨᱮ ᱞᱟᱜᱟ ᱦᱩᱣᱟ ᱢᱮᱱᱟᱜ ᱠᱚ, ᱩᱱᱠᱩ ᱡᱤᱥᱩ ᱵᱟᱪᱷᱟᱣᱮᱫ ᱠᱚᱣᱟ, ᱩᱱᱠᱩ ᱜᱮ ᱥᱮᱸᱫᱽᱨᱟᱭᱮᱫ ᱠᱚᱣᱟ᱾ ᱟᱨ ᱚᱱᱟ ᱤᱭᱟᱹᱛᱮ ᱡᱩᱫᱤ ᱟᱵᱚ ᱡᱤᱥᱩ ᱞᱟᱹᱜᱤᱫ ᱛᱮ, ᱡᱤᱥᱩᱣᱟᱜ ᱢᱮᱱ ᱡᱚᱝ ᱞᱟᱹᱜᱤᱫ ᱛᱮ, ᱡᱤᱥᱩᱣᱟᱜ ᱠᱟᱹᱢᱤ ᱞᱟᱹᱜᱤᱫ ᱛᱮ ᱡᱩᱫᱤ ᱵᱚᱱ ᱦᱚᱦᱚ ᱦᱚᱪᱚᱜ ᱠᱟᱱ ᱠᱷᱟᱡ, ᱢᱤᱫᱴᱮᱡ ᱵᱷᱟᱹᱜᱤᱭᱟᱜ ᱥᱚᱢᱟᱡᱽ ᱵᱮᱱᱟᱣ ᱞᱟᱹᱜᱤᱫ ᱛᱮ ᱡᱩᱫᱤ ᱵᱚᱱ ᱦᱚᱦᱚ ᱦᱚᱪᱚᱜ ᱠᱟᱱ ᱠᱷᱟᱡ, ᱛᱚᱵᱮ ᱫᱚ ᱟᱹᱰᱤ ᱡᱟᱹᱨᱩᱲ ᱜᱮᱭᱟ ᱱᱚᱣᱟ ᱫᱚ ᱫᱤᱥᱟᱹ ᱦᱩᱭᱩᱜ ᱛᱟᱵᱚᱱᱟ ᱡᱮ ᱡᱤᱥᱩᱣᱟᱜ ᱦᱚᱦᱚ ᱟᱵᱚ ᱠᱚ ᱛᱩᱞᱩᱡ ᱦᱩᱭᱩᱜ ᱢᱟ᱾ ᱪᱮᱫ? ᱟᱨ ᱚᱱᱠᱟ ᱞᱮᱠᱟᱛᱮ ᱱᱚᱰᱮ ᱵᱚᱱ ᱧᱮᱞ ᱫᱟᱲᱮᱭᱟᱜᱼᱟ ᱡᱮ ᱡᱤᱥᱩ ᱟᱭᱟᱜ ᱠᱟᱹᱢᱤ ᱞᱟᱹᱜᱤᱫ ᱛᱮ ᱟᱡ ᱨᱮᱱ ᱚᱠᱚᱭ ᱠᱟᱹᱢᱤᱭᱟᱹ ᱦᱚᱲ ᱠᱟᱱᱟ ᱠᱚ, ᱩᱱᱠᱩᱭ ᱦᱚᱦᱚ ᱟᱠᱚ ᱠᱟᱱᱟ᱾ ᱪᱮᱫ ᱡᱤᱥᱩ ᱟᱢᱮ ᱦᱚᱦᱚᱣᱟᱢ ᱠᱟᱱᱟᱭ? ᱪᱮᱫ ᱡᱤᱥᱩ ᱟᱢᱮ ᱦᱚᱦᱚ ᱟᱠᱟᱫ ᱢᱮᱭᱟᱭ? ᱤᱧᱤᱧ ᱵᱟᱰᱟᱭᱟ ᱡᱤᱥᱩ ᱤᱧ ᱫᱚ ᱦᱚᱦᱚ ᱠᱟᱫᱤᱧᱟ᱾ ᱟᱨ ᱚᱱᱟ ᱤᱭᱟᱹᱛᱮ ᱠᱚᱭ ᱡᱚᱝ ᱦᱩᱭᱩᱜᱼᱟ ᱟᱨ ᱟᱸᱡᱚᱢ ᱦᱩᱭᱩᱜᱼᱟ ᱡᱮ ᱡᱤᱥᱩ ᱪᱮᱫ ᱞᱮᱠᱟᱛᱮ ᱤᱧᱮ ᱦᱚᱦᱚᱣᱟᱹᱧ ᱠᱟᱱᱟ᱾ ᱟᱫᱚ ᱩᱱᱤᱭᱟᱜ, ᱡᱤᱥᱩᱣᱟᱜ ᱦᱚᱦᱚ ᱨᱮᱭᱟᱜ ᱚᱠᱟᱴᱟᱜ ᱥᱣᱟᱵᱷᱟᱣ ᱠᱟᱱᱟ, ᱜᱩᱱ ᱠᱟᱱ ᱛᱟᱭᱟ, ᱚᱱᱟ ᱵᱟᱵᱚᱛ ᱨᱮ ᱦᱤᱡᱩᱜ ᱠᱟᱱ ᱫᱤᱱ ᱨᱮ ᱛᱷᱚᱲᱟ ᱜᱟᱱ ᱪᱮᱫ ᱞᱟᱹᱜᱤᱫ ᱵᱚᱱ ᱠᱩᱨᱩᱢᱩᱴᱩᱭᱟ᱾ ᱛᱤᱦᱤᱧ ᱯᱟᱥᱮᱡ ᱢᱤᱫᱴᱮᱡ ᱡᱤᱱᱤᱥ ᱪᱮᱫ ᱞᱟᱹᱜᱤᱫ ᱵᱚᱱ ᱠᱩᱨᱩᱢᱩᱴᱩᱭᱟ, ᱟᱨ ᱚᱱᱟ ᱯᱟᱹᱦᱤᱞ ᱡᱤᱱᱤᱥ ᱫᱚ ᱠᱟᱱᱟ, ᱡᱟᱦᱟᱸ ᱛᱤ ᱨᱮᱜᱮ ᱡᱤᱥᱩ ᱡᱩᱫᱤ ᱦᱚᱦᱚᱭᱮᱫ ᱠᱟᱱ ᱠᱷᱟᱡ, ᱛᱚᱵᱮ ᱫᱚ ᱡᱤᱥᱩ ᱫᱚ ᱱᱤᱡᱮ ᱨᱩᱯ ᱨᱮ ᱟᱵᱚᱭᱮ ᱦᱚᱦᱚ ᱵᱚᱱᱟ᱾ ᱱᱚᱰᱮ ᱵᱚᱱ ᱧᱮᱞ ᱞᱮᱠᱷᱟᱱ, ᱩᱱᱤᱭᱟᱜ ᱦᱚᱦᱚ ᱫᱚ ᱱᱤᱡᱮ ᱛᱟᱦᱮᱸ ᱠᱟᱱᱟ᱾ ᱢᱮᱛᱟᱜ ᱢᱮ, ᱩᱱᱤᱭᱟᱜ ᱦᱚᱦᱚ ᱫᱚ ᱵᱮᱠᱛᱤᱜᱚᱛ ᱛᱟᱦᱮᱸ ᱠᱟᱱᱟ᱾ ᱱᱚᱰᱮ ᱪᱮᱫ ᱞᱮᱠᱟ ᱵᱚᱱ ᱯᱟᱲᱦᱟᱣ ᱠᱮᱫᱟ, ᱚᱱᱟᱛᱮ ᱵᱟᱰᱟᱭᱚᱜ ᱠᱟᱱᱟ ᱡᱮ ᱡᱤᱥᱩ ᱚᱸᱰᱮ ᱪᱟᱞᱟᱣ ᱮᱱᱟᱭ ᱟᱨ ᱯᱩᱱ ᱦᱚᱲ, ᱵᱤᱥᱮᱥ ᱨᱩᱯ ᱨᱮ ᱯᱩᱱ ᱦᱚᱲ ᱜᱮ ᱵᱟᱪᱷᱟᱣ ᱠᱮᱫ ᱠᱚᱣᱟᱭ ᱟᱨ ᱩᱱᱠᱩᱭᱮ ᱦᱚᱦᱚ ᱠᱮᱫ ᱠᱚᱣᱟᱭ᱾ ᱡᱤᱥᱩ ᱪᱟᱞᱟᱣ ᱮᱱᱟᱭ ᱟᱨ ᱦᱚᱦᱚ ᱠᱮᱫ ᱠᱚᱣᱟᱭ ᱟᱭᱟᱜ ᱠᱟᱹᱢᱤ ᱞᱟᱹᱜᱤᱫ᱾ ᱛᱮᱦᱮᱧ ᱟᱵᱚ ᱦᱚᱸ ᱟᱭᱢᱟ ᱫᱷᱟᱣ ᱥᱚᱝᱥᱛᱷᱟ ᱠᱚ ᱦᱚᱛᱮᱛᱮ ᱥᱮ ᱢᱤᱥᱚᱱᱟᱨᱤ ᱠᱚ ᱦᱚᱛᱮᱛᱮ ᱛᱤᱨᱮ ᱦᱚᱦᱚ ᱚᱪᱚ ᱨᱮᱭᱟᱜ, ᱤᱥᱚᱨᱟᱜ ᱠᱟᱹᱢᱤ ᱞᱟᱹᱜᱤᱫ ᱛᱮ ᱦᱚᱦᱚ ᱚᱪᱚ ᱨᱮᱭᱟᱜ ᱛᱤᱨᱮ ᱵᱚᱱ ᱢᱮᱱ ᱡᱚᱝ ᱠᱟᱱ ᱠᱷᱟᱡ, ᱛᱚᱵᱮ ᱱᱚᱣᱟ ᱡᱟᱹᱨᱩᱲ ᱫᱚᱵᱚᱱ ᱵᱩᱡᱷᱟᱹᱣᱮᱫ ᱠᱟᱱ ᱜᱮᱭᱟ ᱡᱮ ᱤᱧᱤᱧ ᱪᱟᱞᱟᱜᱼᱟ, ᱮᱱᱛᱮ ᱤᱧ ᱡᱟᱹᱨᱩᱲᱟᱹᱧ ᱠᱟᱱᱟ, ᱤᱧᱟᱹᱜ ᱢᱟᱱᱰᱮᱨ ᱞᱟᱹᱜᱤᱫ ᱱᱚᱣᱟ ᱠᱟᱹᱢᱤ ᱡᱮᱢᱚᱱ ᱯᱟᱥᱱᱟᱜ, ᱤᱥᱚᱨᱟᱜ ᱠᱟᱹᱢᱤ ᱡᱮᱢᱚᱱ, ᱤᱥᱚᱨᱟᱜ ᱨᱟᱡᱽ ᱡᱮᱢᱚᱱ ᱵᱤᱠᱥᱤᱛᱚᱜ, ᱚᱱᱟ ᱞᱟᱹᱜᱤᱫ ᱛᱮ ᱡᱟᱹᱨᱩᱲ ᱜᱮᱭᱟ ᱤᱧ ᱡᱮᱢᱚᱱᱤᱧ ᱪᱟᱞᱟᱜ ᱟᱨ ᱦᱚᱲ ᱠᱚᱧ ᱧᱟᱢ ᱡᱟᱨᱣᱟ ᱠᱚ, ᱦᱚᱲᱤᱧ ᱦᱚᱦᱚ ᱟᱠᱚ᱾ ᱡᱤᱥᱩ ᱟᱵᱚᱭᱮ ᱪᱮᱫ ᱟᱵᱚᱱ ᱠᱟᱱᱟ ᱡᱮ ᱟᱡ ᱩᱱᱤ ᱫᱚ ᱪᱟᱞᱟᱣ ᱱᱟᱭ, ᱩᱱᱤ ᱫᱚ ᱫᱩᱲᱩᱵ ᱠᱟᱛᱮ ᱵᱟᱭ ᱱᱚᱣᱟ ᱦᱩᱫᱤᱥ ᱠᱮᱫᱟ, ᱴᱷᱤᱠ ᱜᱮᱭᱟ, ᱚᱠᱚᱭ ᱠᱚᱠᱚ ᱱᱟᱦᱟᱜ ᱠᱚ ᱠᱷᱚᱡᱚᱜ ᱠᱟᱱᱟ, ᱚᱠᱚᱭ ᱠᱚ ᱟᱹᱰᱤ ᱢᱮᱦᱱᱚᱛ ᱦᱚᱲ ᱠᱟᱱᱟ ᱠᱚ, ᱩᱱᱠᱩ ᱡᱮᱢᱚᱱ ᱤᱧ ᱴᱷᱮᱡ ᱠᱚ ᱦᱤᱡᱩᱜ᱾ ᱟᱫᱚᱢ ᱡᱚᱠᱷᱮᱡ ᱱᱚᱣᱟ ᱠᱚ ᱡᱤᱱᱤᱥ ᱱᱚᱣᱟ ᱫᱷᱟᱹᱨᱛᱤ ᱨᱮᱵᱚᱱ ᱧᱮᱞ ᱫᱟᱲᱮᱭᱟᱜᱼᱟ ᱡᱮ ᱤᱥᱚᱨᱟᱜ ᱠᱟᱹᱢᱤ ᱞᱟᱹᱜᱤᱫ, ᱤᱥᱚᱨᱟᱜ ᱠᱟᱹᱢᱤ ᱯᱟᱥᱱᱟᱣ ᱞᱟᱹᱜᱤᱫ ᱛᱮ ᱟᱫᱚᱢ ᱡᱚᱠᱷᱮᱡ ᱟᱫᱚᱢ ᱦᱚᱲ ᱫᱚ ᱠᱚᱭᱚᱜ ᱦᱚᱨ ᱨᱮᱠᱚ ᱛᱟᱦᱮᱱᱟ, ᱡᱟᱦᱟᱸᱭ ᱡᱩᱫᱤ ᱤᱧ ᱴᱷᱮᱡ ᱠᱚ ᱥᱚᱢᱯᱚᱨᱠ ᱞᱮᱠᱷᱟᱡ, ᱛᱚᱵᱮ ᱜᱮ ᱚᱱᱟ ᱠᱟᱹᱢᱤ ᱫᱚ ᱞᱟᱦᱟ ᱫᱟᱲᱮᱭᱟᱜᱼᱟ᱾ ᱛᱤᱱ ᱦᱟᱹᱵᱤᱡ ᱵᱟᱠᱚ ᱥᱚᱢᱯᱚᱨᱠᱟ, ᱛᱤᱱ ᱦᱟᱹᱵᱤᱡ ᱟᱡ ᱥᱮᱡ ᱠᱷᱚᱡ ᱵᱟᱠᱚ ᱥᱩᱨᱩᱜᱼᱟ, ᱩᱱ ᱦᱟᱹᱵᱤᱡ ᱚᱱᱟ ᱠᱟᱹᱢᱤ ᱫᱚ ᱵᱟᱝ ᱞᱟᱦᱟᱜᱼᱟ᱾ ᱡᱟᱹᱨᱩᱲ, ᱟᱫᱚᱢ ᱯᱚᱨᱤᱥᱛᱷᱤᱛᱤ ᱨᱮ ᱡᱟᱹᱨᱩᱲ ᱜᱮᱭᱟ ᱡᱮ ᱱᱚᱣᱟ ᱵᱟᱰᱟᱭ ᱡᱮ ᱚᱠᱚᱭ ᱥᱮᱣᱟ ᱞᱟᱹᱜᱤᱫ ᱦᱤᱡᱩᱜ ᱮ ᱢᱮᱱᱮᱫ ᱠᱟᱱ, ᱩᱱᱤᱭᱟᱜ ᱫᱚ ᱥᱟᱹᱨᱤ ᱥᱟᱹᱨᱤ ᱥᱚᱢᱚᱨᱯᱚᱱ ᱦᱮᱱᱟᱜᱼᱟ ᱥᱮ ᱵᱟᱹᱱᱩᱜᱼᱟ, ᱩᱱᱤᱭᱟᱜ ᱟᱭᱟᱜ ᱪᱮᱫ ᱠᱚᱢᱤᱴᱢᱮᱱᱴ ᱢᱮᱱᱟᱜ ᱛᱟᱭᱟ, ᱪᱮᱫ ᱩᱱᱤ ᱟᱡᱛᱮ ᱱᱚᱣᱟ ᱠᱷᱚᱡᱚᱜ ᱠᱟᱱᱟᱭ ᱡᱮ ᱥᱮᱣᱟ ᱨᱮ ᱪᱟᱞᱟᱜ ᱥᱟᱱᱟᱭᱮᱫᱤᱧ ᱠᱟᱱᱟ ᱥᱮ ᱤᱥᱚᱨᱟᱜ ᱤᱧ ᱥᱮᱣᱟᱭᱟ, ᱚᱱᱟ ᱵᱟᱰᱟᱭ ᱞᱟᱹᱜᱤᱫ ᱛᱮᱵᱚᱱ ᱱᱚᱣᱟ ᱵᱚᱱ ᱢᱮᱱ ᱫᱟᱲᱮᱭᱟᱜᱼᱟ, ᱴᱷᱤᱠ ᱜᱮᱭᱟ, ᱟᱡ ᱜᱮ ᱥᱚᱢᱯᱚᱨᱠ ᱞᱮᱠᱷᱟᱡ ᱛᱚᱵᱮ ᱫᱚ ᱵᱷᱟᱜᱮ ᱦᱩᱭᱩᱜᱼᱟ᱾ ᱢᱮᱱᱠᱷᱟᱱ ᱱᱚᱰᱮ ᱚᱠᱟᱴᱟᱜ ᱵᱚᱱ ᱧᱮᱞᱮᱫ ᱠᱟᱱ, ᱱᱚᱣᱟ ᱫᱚ ᱮᱛᱚᱦᱚᱵ ᱨᱮᱭᱟᱜ ᱵᱷᱟᱜᱮ ᱥᱚᱢᱵᱟᱫ ᱯᱟᱥᱱᱟᱣ ᱨᱮᱭᱟᱜ, ᱡᱤᱥᱩ ᱦᱚᱛᱮᱛᱮ ᱮᱛᱚᱦᱚᱵ ᱨᱮᱭᱟᱜ ᱠᱟᱹᱢᱤ ᱛᱟᱦᱮᱸ ᱠᱟᱱᱟ᱾ ᱟᱭᱟᱜ ᱴᱤᱢᱮ ᱛᱮᱭᱟᱨᱮᱫ ᱛᱟᱦᱮᱱᱟ ᱡᱤᱥᱩ, ᱟᱨ ᱚᱱᱟ ᱤᱭᱟᱹᱛᱮ ᱩᱱᱤ ᱫᱚ ᱪᱟᱞᱟᱣ ᱱᱟᱭ, ᱩᱱᱠᱩ ᱴᱷᱮᱡ ᱪᱟᱞᱟᱣ ᱱᱟᱭ᱾ ᱪᱟᱞᱟᱣ ᱠᱟᱛᱮ ᱧᱮᱞ ᱠᱮᱫ ᱠᱚᱣᱟᱭ, ᱩᱱᱠᱩ ᱴᱷᱮᱡ, ᱩᱱᱠᱩᱣᱟᱜ ᱡᱟᱭᱜᱟ ᱨᱮ ᱚᱸᱰᱮ ᱪᱟᱞᱟᱣ ᱠᱟᱛᱮ ᱱᱩᱠᱩ ᱯᱩᱱ ᱦᱚᱲ ᱦᱚᱦᱚ ᱠᱮᱫ ᱠᱚᱣᱟᱭ᱾ ᱚᱸᱰᱮ ᱵᱚᱱ ᱢᱤᱫᱴᱮᱡ ᱡᱤᱱᱤᱥ ᱵᱚᱱ ᱧᱮᱞ ᱫᱟᱲᱮᱭᱟᱜᱼᱟ, ᱟᱨᱦᱚᱸ ᱟᱭᱢᱟ ᱩᱛᱟᱹᱨ ᱞᱟᱹᱣᱠᱟᱹ ᱚᱸᱰᱮ ᱫᱚ ᱛᱟᱦᱮᱸ ᱠᱟᱱᱟ᱾ ᱟᱨ ᱠᱟᱹᱢᱤᱭᱟᱹ ᱦᱚᱲ ᱦᱚᱸ ᱠᱮᱣᱴᱟ, ᱟᱭᱢᱟ ᱠᱮᱣᱴᱟ ᱠᱚᱦᱚᱸ ᱠᱚ ᱛᱟᱦᱮᱸ ᱠᱟᱱᱟ ᱚᱱᱟ ᱡᱟᱭᱜᱟ ᱨᱮ᱾ ᱢᱮᱱᱠᱷᱟᱱ ᱡᱤᱥᱩ ᱫᱚ ᱮᱠᱮᱱ ᱩᱱᱟᱹᱜ ᱩᱛᱟᱹᱨ ᱞᱟᱹᱣᱠᱟᱹ ᱨᱮ ᱮᱠᱮᱱ ᱵᱟᱨᱭᱟ ᱞᱟᱹᱣᱠᱟᱹ ᱜᱮ ᱵᱟᱪᱷᱟᱣ ᱠᱮᱫᱟᱭ᱾ ᱟᱨ ᱚᱱᱟ ᱵᱟᱨᱭᱟ ᱞᱟᱹᱣᱠᱟᱹ ᱴᱷᱮᱱ ᱠᱷᱚᱱ ᱵᱟᱨ ᱦᱚᱲ ᱠᱟᱛᱮ ᱡᱤᱥᱩ ᱫᱚ ᱵᱟᱪᱷᱟᱣ ᱠᱮᱫ ᱠᱤᱱᱟ᱾ ᱛᱤᱦᱤᱧ ᱦᱚᱸ ᱡᱤᱥᱩ ᱛᱤᱨᱮ ᱵᱟᱪᱷᱟᱣᱮᱫ ᱠᱚᱣᱟ ᱦᱚᱲ, ᱵᱟᱰᱟᱭ ᱛᱩᱞᱩᱡ ᱡᱟᱱ ᱵᱩᱡᱽ ᱠᱟᱛᱮ ᱡᱤᱥᱩ ᱫᱚ ᱦᱚᱲᱮ ᱵᱟᱪᱷᱟᱣᱮᱫ ᱠᱚᱣᱟ ᱟᱭᱟᱜ ᱠᱟᱹᱢᱤ ᱞᱟᱹᱜᱤᱫ, ᱟᱨ ᱚᱱᱟ ᱫᱚ ᱮᱠ ᱠᱮ ᱵᱟᱫ ᱮᱠ ᱩᱱᱤ ᱫᱚ ᱦᱚᱲᱮ ᱵᱟᱪᱷᱟᱣ ᱠᱚᱣᱟ ᱟᱨ ᱧᱟᱢᱮᱫ ᱠᱚᱣᱟ᱾ ᱟᱨ ᱱᱚᱝᱠᱟ ᱞᱮᱠᱟᱛᱮ ᱵᱟᱰᱟᱭᱚᱜ ᱠᱟᱱᱟ ᱡᱮ ᱡᱤᱥᱩ ᱫᱚ ᱟᱭᱟᱜ ᱠᱟᱹᱢᱤ ᱞᱟᱹᱜᱤᱫ ᱛᱮ ᱡᱟᱦᱟᱸᱭ ᱦᱚᱲ ᱜᱮ ᱦᱚᱦᱚ ᱟᱠᱟᱫ ᱠᱚᱣᱟᱭ, ᱱᱤᱡᱮ ᱨᱩᱯ ᱨᱮ ᱩᱱᱠᱩ ᱫᱚ ᱦᱚᱦᱚ ᱠᱟᱜ ᱠᱚᱣᱟᱭ᱾ ᱯᱟᱹᱦᱤᱞ ᱡᱤᱱᱤᱥ ᱱᱚᱣᱟ ᱵᱚᱱ ᱪᱮᱫ ᱫᱟ, ᱛᱤᱨᱮ ᱱᱤᱡᱮ ᱨᱩᱯ ᱨᱮ ᱦᱚᱦᱚ ᱠᱚ ᱠᱟᱱ ᱠᱷᱟᱡ, ᱚᱱᱟ ᱫᱚ ᱡᱤᱥᱩ ᱫᱚ ᱟᱡ ᱜᱮ ᱪᱟᱞᱟᱣ ᱮᱱᱟ ᱟᱨᱮ ᱩᱱᱠᱩ ᱦᱚᱲ ᱵᱤᱥᱮᱥ ᱨᱩᱯ ᱛᱮ ᱮᱦᱥᱟᱥ ᱚᱪᱚ ᱠᱮᱫ ᱠᱚᱣᱟ, ᱟᱯᱮᱭᱟᱜ ᱡᱟᱹᱨᱩᱲ ᱤᱧᱟᱹᱜ ᱠᱟᱹᱢᱤ ᱞᱟᱹᱜᱤᱫ ᱢᱮᱱᱟᱜᱼᱟ᱾ ᱟᱯᱮ ᱫᱚ ᱟᱹᱰᱤ ᱠᱷᱟᱥ ᱜᱮᱭᱟ ᱯᱮ᱾ ᱟᱯᱮᱭᱟᱜ ᱡᱟᱹᱨᱩᱲ, ᱚᱠᱟᱴᱟᱜ ᱠᱟᱹᱢᱤ ᱞᱟᱹᱜᱤᱫ ᱱᱚᱰᱮᱧ ᱢᱤᱱᱟᱹᱧᱟ, ᱚᱱᱟ ᱠᱟᱹᱢᱤ ᱞᱟᱹᱜᱤᱫ ᱟᱯᱮᱭᱟᱜ ᱫᱚ ᱟᱹᱰᱤ ᱡᱟᱹᱨᱩᱲ ᱦᱮᱱᱟᱜᱼᱟ᱾ ᱟᱨ ᱚᱱᱠᱟ ᱞᱮᱠᱟᱛᱮ ᱩᱱᱠᱩᱭ ᱵᱟᱪᱷᱟᱣ ᱠᱮᱫ ᱠᱚᱣᱟᱭ, ᱱᱤᱡᱮ ᱨᱩᱯ ᱨᱮ ᱩᱱᱠᱩᱭ ᱵᱟᱪᱷᱟᱣ ᱠᱮᱫ ᱠᱚᱣᱟᱭ᱾ ᱟᱭᱢᱟ ᱦᱚᱲ ᱠᱚ ᱢᱚᱫᱽᱫᱷᱮ ᱠᱷᱚᱱ ᱯᱩᱱ ᱦᱚᱲ ᱜᱮ ᱵᱟᱪᱷᱟᱣ ᱠᱮᱫ ᱠᱚᱣᱟᱭ᱾ ᱫᱚᱥᱟᱨ ᱡᱤᱱᱤᱥ ᱱᱚᱰᱮ ᱵᱚᱱ ᱧᱮᱞ ᱞᱮᱠᱷᱟᱱ ᱱᱚᱣᱟ ᱵᱟᱰᱟᱭᱚᱜ ᱠᱟᱱᱟ ᱡᱮ ᱛᱤᱨᱮ ᱦᱚᱦᱚ ᱠᱚ ᱠᱟᱱ ᱛᱟᱦᱮᱸ ᱠᱟᱱᱟ, ᱚᱱᱟ ᱥᱚᱢᱚᱭ ᱛᱤᱨᱮ ᱡᱤᱥᱩ ᱩᱱᱠᱩ ᱦᱚᱦᱚ ᱠᱮᱫ ᱠᱚᱣᱟᱭ, ᱩᱱᱨᱮ ᱱᱚᱣᱟ ᱧᱮᱞ ᱮᱱᱟ ᱡᱮ ᱩᱱᱠᱩ ᱫᱚᱠᱚ ᱠᱟᱹᱢᱤ ᱠᱟᱱ ᱛᱟᱦᱮᱸ ᱠᱟᱱᱟ, ᱡᱤᱨᱟᱹᱣ ᱵᱟᱲᱟᱣ ᱠᱟᱱ ᱛᱟᱦᱮᱱᱟ, ᱚᱱᱠᱟ ᱠᱟᱛᱷᱟ ᱫᱚ ᱵᱟᱝ ᱛᱟᱦᱮᱸ ᱠᱟᱱᱟ, ᱥᱮ ᱞᱟᱸᱜᱟᱣ ᱠᱟᱱ ᱛᱟᱦᱮᱱᱟ, ᱟᱨ ᱢᱮᱱ ᱫᱟᱠᱚ ᱪᱮᱫ ᱜᱮ ᱵᱟᱝ ᱦᱩᱭ ᱞᱮᱱᱟ, ᱚᱱᱟ ᱤᱭᱟᱹᱛᱮ ᱴᱷᱤᱠ ᱜᱮᱭᱟ, ᱦᱮᱸ, ᱟᱥᱠᱤᱛ ᱢᱩᱰ ᱨᱮ ᱫᱚ ᱵᱟᱠᱚ ᱛᱟᱦᱮᱸ ᱠᱟᱱᱟ᱾ ᱩᱱᱠᱩ ᱫᱚ ᱠᱟᱹᱢᱤ ᱵᱷᱮᱫ ᱨᱮᱠᱚ ᱛᱟᱦᱮᱸ ᱠᱟᱱᱟ᱾ ᱩᱱ ᱚᱠᱛᱮ ᱡᱤᱥᱩ ᱩᱱᱠᱩ ᱦᱚᱦᱚᱣᱟᱫ ᱠᱚᱣᱟᱭ᱾ ᱯᱷᱟᱞᱛᱩ ᱫᱚ ᱵᱟᱠᱚ ᱛᱟᱦᱮᱸ ᱠᱟᱱᱟ᱾ ᱯᱷᱟᱞᱛᱩ ᱫᱩᱲᱩᱵ ᱠᱟᱱ ᱛᱟᱦᱮᱱ ᱠᱚ, ᱚᱱᱠᱟᱱ ᱠᱟᱛᱷᱟ ᱫᱚ ᱵᱟᱝ ᱠᱟᱱᱟ᱾ ᱚᱠᱚᱭ ᱴᱷᱮᱡ ᱠᱟᱹᱢᱤ ᱵᱟᱹᱱᱩᱜᱼᱟ ᱟᱨ ᱠᱚ ᱫᱩᱲᱩᱵ ᱠᱟᱱᱟ ᱠᱚ, ᱚᱱᱠᱟᱱ ᱦᱚᱲ ᱫᱚ ᱵᱟᱠᱚ ᱛᱟᱦᱮᱸ ᱠᱟᱱᱟ᱾ ᱱᱚᱣᱟᱛᱮ ᱱᱚᱣᱟ ᱵᱟᱰᱟᱭᱚᱜ ᱠᱟᱱᱟ ᱡᱮ ᱡᱤᱥᱩᱣᱟᱜ ᱦᱚᱦᱚ ᱫᱚ ᱵᱮᱢᱚᱛᱞᱚᱵ ᱛᱮᱫᱚ ᱵᱟᱝ ᱛᱟᱦᱮᱸ ᱠᱟᱱᱟ᱾ ᱚᱱᱟ ᱨᱮᱭᱟᱜ ᱡᱟᱦᱟᱱᱟᱜ ᱢᱟᱱᱮ ᱜᱮ ᱵᱟᱹᱱᱩᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱡᱤᱥᱩᱣᱟᱜ ᱦᱚᱦᱚ ᱫᱚ ᱢᱤᱫᱴᱮᱡ ᱡᱚᱥ ᱥᱮᱞᱮᱫ ᱦᱮᱱᱟᱜᱼᱟ, ᱚᱱᱟ ᱨᱮᱭᱟᱜ ᱢᱚᱛᱞᱚᱵ ᱦᱮᱱᱟᱜᱼᱟ᱾ ᱟᱨ ᱚᱱᱟ ᱤᱭᱟᱹᱛᱮ ᱛᱤᱨᱮ ᱡᱤᱥᱩ ᱤᱧᱮ ᱦᱚᱦᱚ ᱠᱤᱫᱤᱧᱟ, ᱤᱧ ᱵᱟᱰᱟᱭ ᱧᱟᱢ ᱠᱮᱫᱟ ᱪᱮᱫᱟᱜ ᱤᱧᱮ ᱦᱚᱦᱚ ᱠᱟᱫᱤᱧᱟ᱾ ᱟᱨ ᱡᱤᱥᱩᱣᱟᱜ ᱦᱚᱦᱚ ᱨᱮᱭᱟᱜ ᱚᱠᱟᱴᱟᱜ ᱢᱮᱱ ᱡᱚᱝ ᱠᱟᱱ ᱛᱟᱭ, ᱚᱱᱟ ᱠᱚᱫᱚ ᱵᱟᱭᱵᱮᱞ ᱨᱮ ᱟᱭᱢᱟ ᱡᱟᱭᱜᱟ ᱨᱮᱵᱚᱱ ᱯᱟᱲᱦᱟᱣ ᱞᱮᱠᱷᱟᱡ ᱟᱹᱰᱤ ᱥᱟᱯᱷᱟ ᱥᱟᱹᱯᱷᱤ ᱛᱮ ᱚᱱᱟ ᱫᱚ ᱥᱚᱫᱚᱨ ᱠᱟᱱᱟ᱾ ᱟᱨ ᱚᱱᱟ ᱤᱭᱟᱹᱛᱮ ᱟᱵᱚ ᱦᱚᱸ ᱵᱟᱰᱟᱭ ᱦᱩᱭᱩᱜᱼᱟ, ᱫᱤᱥᱟᱹ ᱦᱩᱭᱩᱜᱼᱟ ᱡᱮ ᱡᱤᱥᱩ ᱫᱚ ᱛᱤᱨᱮ ᱟᱵᱚᱭᱮ ᱦᱚᱦᱚ ᱵᱚᱱᱟ ᱥᱮ ᱛᱤᱨᱮᱵᱚᱱ ᱦᱚᱦᱚ ᱦᱚᱪᱚ ᱟᱠᱟᱱ, ᱩᱱᱤᱭᱟᱜ ᱫᱚ ᱢᱤᱫᱴᱮᱡ ᱦᱩᱫᱤᱥ ᱢᱮᱱᱟᱜ ᱛᱟᱭᱟ ᱡᱮ ᱤᱧ ᱫᱚ ᱚᱱᱠᱟᱱ ᱦᱚᱲ ᱡᱟᱹᱨᱩᱲᱟᱹᱧ ᱠᱟᱱᱟ, ᱚᱠᱚᱭ ᱫᱚ ᱢᱮᱦᱱᱚᱛ ᱦᱚᱲ ᱠᱟᱱᱟᱭ ᱟᱨ ᱡᱟᱣᱜᱮ ᱩᱱᱤ ᱫᱚ ᱠᱟᱹᱢᱤ ᱵᱷᱮᱫ ᱨᱮ ᱛᱟᱦᱮᱱᱟ᱾ ᱤᱥᱚᱨᱟᱜ ᱨᱟᱡᱽ ᱨᱮᱭᱟᱜ ᱠᱟᱹᱢᱤ ᱞᱟᱹᱜᱤᱫ ᱛᱮ ᱡᱟᱦᱟᱸ ᱞᱮᱠᱟᱱᱟᱜ ᱜᱮ ᱠᱟᱹᱢᱤ ᱛᱟᱦᱮᱱ, ᱚᱱᱟ ᱞᱟᱹᱜᱤᱫ ᱛᱮ ᱩᱱᱤ ᱫᱚ ᱡᱟᱣᱜᱮ ᱠᱩᱨᱩᱢᱩᱴᱩᱭᱟ ᱟᱨ ᱢᱮᱦᱱᱚᱛᱟ᱾ ᱟᱫᱚᱢ ᱡᱚᱠᱷᱮᱡ ᱨᱮ ᱟᱭᱢᱟ ᱡᱟᱭᱜᱟ ᱠᱚᱨᱮᱧ ᱟᱸᱡᱚᱢ ᱵᱟᱲᱟ ᱟᱠᱟᱫᱟ, ᱥᱮ ᱤᱧᱟᱹᱜ ᱟᱰᱮ ᱯᱟᱥᱮ ᱨᱮᱦᱚᱸ, ᱤᱧ ᱚᱠᱛᱮ ᱨᱮ ᱛᱤᱨᱮ ᱤᱧ ᱤᱥᱚᱨᱟᱜ ᱠᱟᱹᱢᱤ ᱞᱟᱹᱜᱤᱫ ᱤᱧ ᱦᱮᱡ ᱮᱱᱟ, ᱩᱱ ᱡᱚᱠᱷᱮᱡ ᱦᱚᱸ ᱟᱭᱢᱟ ᱦᱚᱲ ᱤᱧ ᱚᱱᱠᱟᱧ ᱧᱮᱞ ᱞᱮᱫ ᱠᱚᱣᱟ, ᱚᱠᱚᱭ ᱫᱚ ᱱᱚᱝᱠᱟ ᱦᱚᱸ ᱛᱟᱦᱮᱸ ᱠᱟᱱᱟ ᱡᱮ ᱡᱟᱦᱟᱱᱟᱜ ᱵᱟᱠᱚ ᱪᱤᱠᱟ ᱫᱟᱲᱮᱭᱟᱜ ᱠᱟᱱᱟ, ᱚᱱᱟ ᱤᱭᱟᱹᱛᱮ ᱫᱮᱞᱟ ᱴᱷᱤᱠ ᱜᱮᱭᱟ, ᱱᱩᱭ ᱫᱚ ᱱᱚᱣᱟ ᱴᱨᱮᱱᱤᱝ ᱨᱮᱵᱚᱱ ᱟᱫᱮᱨ ᱠᱟᱭᱟ᱾ ᱡᱟᱦᱟᱱᱟᱜ ᱯᱟᱥᱮᱡ ᱵᱳᱨᱰ ᱵᱤᱰᱟᱹᱣ ᱵᱟᱭ ᱯᱟᱥ ᱫᱟᱲᱮᱭᱟᱫᱟ, ᱥᱮ ᱡᱟᱦᱟᱱᱟᱜ ᱞᱟᱦᱟ ᱥᱮᱫ ᱮᱴᱟᱜ ᱠᱟᱹᱢᱤ ᱨᱮ ᱵᱟᱭ ᱥᱟᱠᱥᱮᱥ ᱞᱮᱱᱟ, ᱟᱪᱪᱷᱟ ᱴᱷᱤᱠ ᱜᱮᱭᱟ, ᱪᱮᱫ ᱵᱚᱱ ᱪᱤᱠᱟᱭᱟ ᱱᱩᱭ ᱞᱟᱹᱜᱤᱫ ᱫᱚ? ᱟᱪᱪᱷᱟ ᱴᱷᱤᱠ ᱜᱮᱭᱟ, ᱢᱟ ᱱᱩᱭ ᱫᱚ ᱤᱥᱚᱨᱟᱜ ᱠᱟᱹᱢᱤ ᱨᱮ ᱠᱩᱞ ᱠᱟᱭ ᱯᱮ᱾ ᱚᱱᱠᱟ ᱫᱷᱟᱨᱟ ᱠᱚ ᱦᱚᱛᱮ ᱛᱮ ᱟᱫᱚᱢ ᱡᱚᱠᱷᱮᱡ ᱤᱧ ᱟᱸᱡᱚᱢ ᱵᱟᱲᱟ ᱟᱠᱟᱫᱟ ᱦᱚᱲ ᱠᱚ ᱪᱤᱠᱟᱭᱟ᱾ ᱟᱨ ᱯᱟᱥᱮᱡ ᱱᱮᱛᱟᱨ ᱦᱚᱸ ᱟᱫᱚᱢ ᱡᱚᱠᱷᱮᱡ ᱟᱫᱚᱢ ᱦᱚᱲ ᱠᱚ ᱞᱟᱹᱜᱤᱫ ᱚᱱᱠᱟᱱᱟᱜ ᱦᱚᱦᱚ ᱛᱮ ᱵᱚᱱ ᱧᱮᱞᱮᱫ ᱠᱟᱱᱟ ᱡᱮ ᱤᱥᱚᱨᱟᱜ ᱠᱟᱹᱢᱤ ᱦᱩᱭᱩᱜ ᱠᱟᱱᱟ᱾ ᱢᱮᱱᱠᱷᱟᱱ ᱡᱤᱥᱩ ᱫᱚ ᱵᱟᱭ ᱚᱱᱠᱟ ᱞᱮᱫᱟ᱾ ᱥᱮ ᱟᱵᱚᱭᱮ ᱢᱤᱫᱴᱮᱡ ᱥᱤᱠᱷᱱᱟᱹᱛ ᱮ ᱮᱢᱟᱵᱚᱱ ᱠᱟᱱᱟ ᱡᱮ ᱱᱚᱰᱮ ᱫᱚ ᱚᱱᱠᱟᱱ ᱦᱚᱲ ᱠᱚ ᱨᱮᱭᱟᱜ ᱡᱟᱹᱨᱩᱲ ᱦᱮᱱᱟᱜᱼᱟ, ᱚᱠᱚᱭ ᱫᱚ ᱤᱥᱚᱨᱟᱜ ᱨᱟᱡᱽ ᱵᱟᱹᱲᱛᱤ ᱞᱟᱹᱜᱤᱫ ᱛᱮ ᱞᱟᱹᱜᱤᱭᱟᱹ ᱯᱟᱹᱲᱭᱟᱹ ᱛᱟᱦᱮᱸ ᱫᱟᱲᱮᱭᱟᱜᱼᱟ, ᱢᱮᱦᱱᱚᱛ ᱫᱟᱲᱮᱭᱟᱜᱼᱟ, ᱠᱟᱹᱢᱤ ᱵᱷᱮᱫ ᱨᱮ ᱛᱟᱦᱮᱱ ᱠᱟᱱᱟᱭ, ᱚᱱᱠᱟᱱ ᱦᱚᱲ ᱡᱮᱢᱚᱱ ᱦᱤᱡᱩᱜ᱾ ᱛᱤᱨᱮ ᱡᱤᱥᱩ ᱩᱱᱠᱩ ᱦᱚᱦᱚᱣᱟᱫ ᱠᱚᱣᱟᱭ, ᱩᱱᱠᱩ ᱫᱚ ᱪᱮᱫ ᱠᱚ ᱪᱤᱠᱟᱭᱮᱫ ᱠᱟᱱ ᱛᱟᱦᱮᱱᱟ? ᱱᱚᱰᱮ ᱵᱟᱨᱭᱟ ᱡᱤᱱᱤᱥ ᱵᱚᱱ ᱵᱟᱰᱟᱭ ᱧᱟᱢ ᱮᱫᱟ᱾ ᱯᱟᱹᱦᱤᱞ ᱵᱟᱨ ᱦᱚᱲ ᱛᱤᱨᱮ ᱠᱤᱱ ᱦᱚᱦᱚ ᱦᱚᱪᱚᱭᱮᱱ, ᱥᱟᱭᱢᱚᱱ ᱟᱨ ᱥᱟᱭᱢᱚᱱ ᱨᱮᱱ ᱵᱚᱭᱦᱟ ᱟᱱᱫᱨᱤᱭᱟᱥ, ᱪᱮᱫ ᱠᱤᱱ ᱪᱤᱠᱟᱭᱮᱫ ᱠᱟᱱ ᱛᱟᱦᱮᱱᱟ? ᱡᱟᱞ ᱪᱟᱯᱟᱫ ᱠᱟᱱᱮ ᱧᱮᱞ ᱠᱮᱫ ᱠᱤᱱᱟ᱾ ᱡᱟᱞ ᱠᱤᱱ ᱪᱟᱯᱟᱫᱮᱫ ᱛᱟᱦᱮᱱᱟ᱾ ᱟᱨ ᱱᱚᱣᱟ ᱫᱚ ᱢᱤᱫᱴᱮᱡ ᱱᱚᱝᱠᱟᱱᱟᱜ ᱠᱟᱹᱢᱤ ᱠᱟᱱᱟ, ᱚᱠᱟᱴᱟᱜ ᱫᱚ ᱟᱹᱰᱤ ᱡᱟᱹᱨᱩᱲ ᱜᱮᱭᱟ ᱟᱨ ᱵᱟᱰᱟᱭ ᱨᱮᱭᱟᱜ ᱦᱚᱸ ᱟᱹᱰᱤ ᱡᱟᱹᱨᱩᱲ ᱜᱮᱭᱟ᱾ ᱚᱱᱟ ᱨᱮᱭᱟᱜ ᱫᱷᱟᱨᱟ ᱵᱟᱢ ᱵᱟᱰᱟᱭ ᱠᱷᱟᱱ ᱢᱚᱡᱽ ᱛᱮ ᱵᱟᱢ ᱪᱟᱯᱟᱫ ᱫᱟᱲᱮᱭᱟᱜᱼᱟ᱾ ᱠᱟᱹᱴᱤᱡ ᱨᱮ ᱢᱤᱫ ᱢᱤᱫ ᱫᱚᱢ ᱱᱚᱝᱠᱟᱧ ᱧᱮᱞ ᱞᱮᱫᱟ, ᱟᱹᱰᱤ ᱢᱚᱡᱽ ᱚᱱᱟ ᱪᱟᱯᱟᱫ ᱨᱮᱭᱟᱜ ᱫᱷᱟᱨᱟ ᱦᱮᱱᱟᱜᱼᱟ, ᱱᱚᱝᱠᱟ ᱠᱚ ᱪᱟᱯᱟᱫᱟ᱾ ᱮᱠᱮᱱ ᱚᱨ ᱤᱧ ᱧᱮᱞ ᱞᱮᱫ ᱠᱚᱣᱟ, ᱪᱮᱫ ᱞᱮᱠᱟ ᱦᱟᱹᱠᱩ ᱥᱟᱵ ᱠᱟᱛᱮ ᱠᱚ ᱚᱱᱟ ᱡᱟᱞ ᱨᱮᱠᱚ ᱥᱟᱵᱟ, ᱚᱱᱟᱧ ᱧᱮᱞ ᱞᱮᱫᱟ, ᱢᱮᱱᱠᱷᱟᱱ ᱪᱟᱯᱟᱫ ᱫᱚ ᱵᱟᱹᱧ ᱧᱮᱞ ᱞᱮᱫᱟ᱾ ᱟᱫᱚ ᱛᱤᱨᱮᱧ ᱧᱮᱞ ᱞᱮᱫᱟ, ᱟᱫᱚ ᱚᱱᱟᱧ ᱧᱮᱞ ᱠᱮᱫᱟ, ᱟᱹᱰᱤ ᱫᱷᱟᱨᱟ ᱛᱮ, ᱟᱹᱰᱤ ᱢᱚᱡᱽ ᱛᱮ ᱚᱱᱟ ᱫᱚ ᱛᱟᱹᱨᱤᱠᱟ ᱦᱮᱱᱟᱜᱼᱟ ᱚᱱᱟ, ᱟᱨ ᱚᱱᱟᱨᱮ ᱢᱮᱦᱱᱚᱛ ᱫᱚ ᱞᱟᱜᱟᱜᱼᱟ᱾ ᱫᱚᱥᱟᱨ ᱡᱟᱭᱜᱟ ᱨᱮᱵᱚᱱ ᱧᱮᱞ ᱞᱮᱠᱷᱟᱡ, ᱫᱚᱥᱟᱨᱟᱜ ᱵᱷᱟᱜᱽ ᱨᱮ ᱚᱠᱚᱭ ᱵᱟᱨ ᱦᱚᱲ ᱠᱤᱱ ᱡᱤᱥᱩ ᱦᱚᱛᱮ ᱛᱮᱠᱤᱱ ᱦᱚᱦᱚ ᱦᱚᱪᱚᱭᱮᱱ, ᱱᱚᱰᱮ ᱥᱟᱵᱫᱟᱭ ᱨᱮᱱ ᱦᱚᱯᱚᱱ ᱡᱟᱠᱚᱵ ᱟᱨ ᱩᱱᱤ ᱨᱮᱱ ᱵᱚᱭᱦᱟ ᱡᱚᱦᱟᱱᱮ ᱪᱮᱫ ᱠᱤᱱ ᱪᱤᱠᱟᱹᱭᱮᱫ ᱠᱟᱱ ᱛᱟᱦᱮᱱᱟ? ᱱᱚᱰᱮ ᱵᱟᱰᱟᱭᱚᱜ ᱠᱟᱱᱟ ᱡᱮ ᱩᱱᱠᱤᱱ ᱦᱚᱸ ᱞᱟᱹᱣᱠᱟᱹ ᱨᱮ ᱡᱟᱞ ᱠᱚᱠᱤᱱ ᱡᱩᱡᱩᱛ ᱠᱟᱱ ᱛᱟᱦᱮᱸ ᱠᱟᱱᱟ᱾ ᱡᱟᱞ ᱡᱩᱡᱩᱛ ᱠᱟᱱ ᱛᱟᱦᱮᱸ ᱠᱟᱱᱟ᱾ ᱡᱟᱞ ᱪᱟᱯᱟᱫ ᱟᱨ ᱚᱱᱟ ᱡᱩᱛ, ᱱᱚᱣᱟ ᱵᱟᱨᱭᱟ ᱡᱤᱱᱤᱥ, ᱱᱚᱣᱟ ᱵᱟᱨᱭᱟ ᱠᱟᱹᱢᱤ ᱟᱹᱰᱤ ᱢᱮᱦᱱᱚᱛ ᱨᱮᱭᱟᱜ ᱠᱟᱹᱢᱤ ᱠᱟᱱᱟ᱾ ᱱᱚᱣᱟ ᱠᱚ ᱠᱟᱹᱢᱤ ᱫᱚ ᱚᱱᱠᱟᱱᱟᱜ ᱠᱟᱹᱢᱤ ᱠᱟᱱᱟ, ᱚᱠᱟᱴᱟᱜ ᱠᱟᱹᱢᱤ ᱵᱟᱵᱚᱛ ᱨᱮ ᱛᱤᱨᱮ ᱥᱮᱣᱟ ᱵᱟᱵᱚᱛ ᱨᱮᱵᱚᱱ ᱯᱟᱲᱦᱟᱣ ᱞᱮᱠᱷᱟᱡ, ᱚᱱᱟ ᱫᱚ ᱢᱤᱫᱴᱮᱡ ᱭᱳᱜᱽᱭᱚᱛᱟ ᱨᱩᱯ ᱨᱮ ᱵᱟᱰᱟᱭᱚᱜ ᱠᱟᱱᱟ᱾ ᱟᱨ ᱢᱤᱫᱴᱷᱮᱡ ᱱᱚᱰᱮ ᱵᱚᱱ ᱯᱟᱲᱦᱟᱣ ᱞᱮᱠᱷᱟᱡ, ᱚᱠᱟᱴᱟᱜ ᱭᱳᱜᱽᱭᱚᱛᱟ ᱵᱚᱱ ᱢᱮᱱᱟ ᱥᱮ ᱞᱮᱠ, ᱱᱚᱣᱟ ᱫᱚ ᱤᱥᱚᱨᱟᱜ ᱠᱟᱹᱢᱤ ᱞᱮᱠ ᱨᱮᱭᱟᱜ ᱠᱟᱹᱢᱤ ᱠᱟᱱᱟ, ᱡᱟᱞ ᱪᱟᱯᱟᱫ ᱟᱨ ᱡᱟᱞ ᱡᱩᱛ᱾ ᱱᱚᱰᱮ ᱡᱩᱫᱤ ᱵᱚᱱ ᱯᱟᱲᱦᱟᱣ ᱞᱮᱠᱷᱟᱡ, ᱱᱚᱰᱮ ᱚᱞ ᱠᱟᱱᱟ, ᱮᱯᱷᱮᱥᱤ ᱠᱚ ᱞᱟᱹᱜᱤᱫ ᱚᱠᱟᱴᱟᱜ ᱪᱤᱴᱷᱤ ᱚᱞ ᱞᱮᱱ, ᱚᱱᱟ ᱨᱮᱭᱟᱜ 4ᱟᱜ ᱦᱟᱹᱴᱤᱧ ᱨᱮᱭᱟᱜ 12 ᱠᱟᱹᱞᱤ ᱨᱮ ᱱᱚᱝᱠᱟ ᱚᱞ ᱠᱟᱱᱟ, ᱯᱚᱞ ᱮ ᱚᱞᱮᱫ ᱠᱟᱱᱟ ᱟᱨ ᱮ ᱢᱮᱱᱮᱫ ᱠᱟᱱᱟ, ᱥᱟᱵ ᱫᱟᱵ ᱠᱟᱹᱢᱤ ᱞᱟᱹᱜᱤᱫ ᱥᱚᱱᱚᱛ ᱠᱚ ᱯᱩᱨᱟᱹᱣ ᱛᱮᱭᱮ ᱥᱟᱯᱲᱟᱣ ᱠᱚᱣᱟ ᱢᱮᱱᱛᱮ ᱢᱟᱹᱥᱤᱭᱟᱜ ᱦᱚᱲᱢᱚ ᱵᱮᱱᱟᱣ ᱨᱟᱠᱟᱵᱚᱜ ᱞᱟᱹᱜᱤᱫ᱾ ᱥᱟᱵ ᱫᱟᱵ ᱠᱟᱹᱢᱤ᱾ ᱢᱤᱫᱴᱮᱡ ᱚᱱᱠᱟᱱᱟᱜ ᱠᱟᱹᱢᱤ ᱚᱠᱟᱴᱟᱜ ᱫᱚ ᱞᱮᱠ ᱜᱮᱭᱟ, ᱚᱱᱠᱟᱱᱟᱜ ᱠᱟᱹᱢᱤ ᱚᱠᱟᱴᱟᱜ ᱛᱮ ᱢᱟᱹᱥᱤᱭᱟᱜ ᱦᱚᱲᱢᱚ ᱫᱚ ᱵᱮᱱᱟᱣ ᱨᱟᱠᱟᱵᱚᱜᱼᱟ᱾ ᱥᱟᱵ ᱫᱟᱵ ᱨᱮᱭᱟᱜ ᱠᱟᱹᱢᱤ᱾ ᱦᱤᱱᱫᱤ ᱛᱮ ᱚᱞ ᱠᱟᱱᱟ, ᱥᱮᱣᱟ ᱠᱟᱨᱭᱚ ᱠᱮ ᱭᱳᱜᱽᱭᱚ᱾ ᱟᱨ ᱚᱠᱟᱴᱟᱜ ᱚᱸᱰᱮ 19 ᱠᱟᱹᱞᱤ ᱨᱮᱵᱚᱱ ᱯᱟᱲᱦᱟᱣ ᱮᱫᱟ, ᱢᱟᱨᱠ ᱨᱮᱭᱟᱜ 1 ᱦᱟᱹᱴᱤᱧ ᱨᱮᱭᱟᱜ 19 ᱠᱟᱹᱞᱤ ᱨᱮ, ᱚᱸᱰᱮ ᱚᱠᱟᱴᱟᱜ ᱢᱮᱱᱮᱫ ᱠᱟᱱ ᱡᱮ ᱞᱟᱹᱣᱠᱟᱹ ᱨᱮ ᱡᱟᱞ ᱠᱚ ᱠᱤᱱ ᱡᱩᱡᱩᱛ ᱠᱟᱱ ᱛᱟᱦᱮᱸ ᱠᱟᱱᱟ, ᱚᱱᱟ ᱡᱩᱡᱩᱛ ᱠᱟᱱ ᱛᱟᱦᱮᱸ ᱠᱟᱱ ᱚᱱᱟ ᱥᱚᱵᱚᱫ ᱫᱚ, ᱚᱱᱟ ᱨᱮᱭᱟᱜ ᱢᱟᱱᱮ ᱛᱮᱫ ᱜᱮ ᱚᱱᱟ ᱠᱟᱱᱟ ᱡᱮ ᱞᱮᱠ ᱠᱟᱹᱢᱤ, ᱥᱮᱣᱟ ᱨᱮᱭᱟᱜ, ᱥᱮᱣᱟ ᱞᱮᱠ ᱠᱟᱹᱢᱤ᱾ ᱛᱤᱦᱤᱧ ᱡᱩᱫᱤ ᱵᱚᱱ ᱧᱮᱞ ᱞᱮᱠᱷᱟᱡ, ᱟᱵᱚ ᱠᱚᱣᱟᱜ ᱢᱟᱱᱰᱮᱨ ᱨᱮ, ᱠᱟᱞᱤᱥᱤᱭᱟ ᱠᱚᱨᱮ ᱛᱤᱦᱤᱧᱟᱜ ᱢᱟᱱᱰᱮᱨ ᱨᱮ ᱱᱚᱣᱟ ᱠᱟᱹᱢᱤ ᱫᱚ ᱟᱹᱰᱤ ᱵᱟᱹᱲᱛᱤ ᱠᱷᱚᱱ ᱵᱟᱹᱲᱛᱤ ᱡᱟᱹᱨᱩᱲ ᱨᱮᱭᱟᱜ ᱠᱟᱹᱢᱤ ᱠᱟᱱᱟ᱾ ᱤᱧ ᱵᱟᱹᱧ ᱵᱟᱲᱟᱭᱟ ᱛᱤᱱᱟᱹᱜ ᱦᱟᱹᱵᱤᱡ ᱟᱵᱚ ᱫᱚᱵᱚᱱ ᱦᱩᱫᱤᱥ ᱫᱟ ᱚᱱᱟ ᱵᱟᱵᱚᱛ ᱨᱮ, ᱚᱠᱟᱴᱟᱜ ᱵᱚᱱ ᱢᱮᱱᱮᱫ ᱠᱟᱱ ᱥᱩᱫᱷᱨᱟᱹᱣ ᱨᱮᱭᱟᱜ ᱠᱟᱹᱢᱤ, ᱡᱩᱛ ᱨᱮᱭᱟᱜ ᱠᱟᱹᱢᱤ᱾ ᱟᱭᱢᱟ ᱫᱷᱟᱣ ᱱᱚᱝᱠᱟᱧ ᱟᱹᱭᱠᱟᱹᱣᱟ ᱡᱮ ᱵᱷᱟᱜᱮ ᱥᱚᱢᱵᱟᱫ ᱯᱟᱥᱱᱟᱣ ᱨᱮᱭᱟᱜ ᱠᱟᱹᱢᱤ ᱨᱮᱢᱟ ᱡᱚᱛᱚ ᱜᱚᱴᱟ ᱢᱤᱥᱚᱱ ᱨᱮᱱ ᱠᱚ ᱞᱟᱜᱟᱣ ᱠᱟᱱᱟ, ᱢᱮᱱᱠᱷᱟᱱ ᱢᱟᱱᱰᱮᱨ ᱥᱟᱢᱵᱲᱟᱣ, ᱚᱱᱟ ᱚᱠᱟᱴᱟᱜ ᱡᱟᱞ ᱠᱟᱱᱟ, ᱚᱱᱟ ᱡᱩᱛ ᱨᱮᱭᱟᱜ ᱠᱟᱹᱢᱤ ᱨᱮ ᱟᱹᱰᱤ ᱠᱚᱢ ᱦᱚᱲ ᱵᱚᱱ ᱧᱮᱞᱮᱫ ᱠᱚᱣᱟ᱾ ᱜᱷᱟᱨᱚᱸᱡᱽ, ᱢᱟᱥᱤᱦᱤ ᱜᱷᱟᱨᱚᱸᱡᱽ, ᱩᱱᱠᱩ ᱡᱩᱛ ᱠᱚ ᱞᱟᱹᱜᱤᱫ, ᱩᱱᱠᱩ ᱪᱮᱫ ᱞᱮᱠᱟᱛᱮ ᱵᱟᱧᱪᱟᱣ ᱧᱟᱢ ᱠᱟᱛᱮ ᱤᱥᱥᱚᱨ ᱥᱟᱶᱛᱮ ᱠᱚ ᱛᱟᱲᱟᱢ ᱫᱟᱲᱮᱭᱟᱜ ᱠᱟᱱᱟ ᱥᱮ ᱵᱟᱠᱚ ᱛᱟᱲᱟᱢ ᱫᱟᱲᱮᱭᱟᱜ ᱠᱟᱱᱟ, ᱩᱱᱠᱩᱣᱟᱜ ᱠᱚᱭ ᱡᱚᱝ ᱨᱮᱭᱟᱜ ᱡᱤᱭᱚᱱ ᱪᱮᱫ ᱞᱮᱠᱟ ᱢᱮᱱᱟᱜ ᱛᱟᱠᱚᱣᱟ, ᱚᱱᱟ ᱠᱚ ᱵᱟᱵᱚᱛ ᱨᱮ, ᱩᱱᱠᱩᱣᱟᱜ ᱢᱟᱱ ᱞᱤᱭᱟ ᱡᱩᱨᱤ ᱯᱟᱹᱨᱤ ᱛᱟᱞᱟᱨᱮ ᱪᱮᱫ ᱞᱮᱠᱟ ᱫᱩᱞᱟᱹᱲ ᱫᱩᱯᱩᱞᱟᱹᱲ ᱢᱮᱱᱟᱜᱼᱟ ᱵᱟᱹᱱᱩᱜᱼᱟ, ᱜᱤᱫᱽᱨᱟᱹ ᱟᱨ ᱜᱚ ᱵᱟᱵᱟ ᱠᱚ ᱛᱟᱞᱟᱨᱮ ᱪᱮᱫ ᱞᱮᱠᱟᱱᱟᱜ ᱢᱤᱫᱴᱮᱡ ᱥᱚᱢᱟᱡᱽ ᱦᱮᱱᱟᱜᱼᱟ, ᱢᱤᱫᱴᱮᱡ ᱵᱚᱞᱮ ᱫᱩᱞᱟᱹᱲ ᱢᱮᱱᱟᱜ ᱛᱟᱠᱚᱣᱟ ᱥᱮ ᱵᱟᱹᱱᱩᱜ ᱛᱟᱠᱚᱣᱟ᱾ ᱛᱤᱦᱤᱧ ᱟᱵᱚ ᱠᱚᱣᱟᱜ ᱢᱟᱱᱰᱮᱨ, ᱟᱵᱚ ᱠᱚᱣᱟᱜ ᱥᱚᱢᱟᱡᱽ ᱨᱮ ᱟᱵᱚ ᱵᱚᱱ ᱢᱮᱱᱮᱫ ᱠᱟᱱᱟ, ᱟᱵᱚ ᱠᱚᱣᱟᱜ ᱥᱚᱢᱟᱡᱽ ᱡᱮᱢᱚᱱ ᱥᱩᱫᱷᱨᱟᱹᱜ᱾ ᱛᱤᱱ ᱦᱟᱹᱵᱤᱡ ᱚᱠᱚᱭ ᱧᱩᱛ ᱨᱮᱱ ᱦᱚᱲ ᱠᱟᱱᱟ ᱠᱚ ᱩᱱᱠᱩ, ᱟᱵᱚ ᱚᱠᱚᱭ ᱫᱚᱵᱚᱱ ᱢᱮᱱᱮᱫ ᱠᱟᱱ, ᱟᱵᱚ ᱫᱚ ᱢᱟᱨᱥᱟᱞ ᱨᱮᱱ ᱦᱚᱲ ᱠᱟᱱᱟ ᱵᱚᱱ, ᱥᱟᱹᱨᱤ ᱤᱥᱥᱚᱨ ᱵᱟᱵᱚᱛ ᱨᱮᱵᱚᱱ ᱵᱟᱰᱟᱭ ᱟᱠᱟᱫ ᱠᱚᱣᱟ᱾ ᱟᱵᱚᱣᱟᱜ ᱜᱷᱟᱨᱚᱸᱡᱽ ᱠᱚᱨᱮ ᱛᱤᱥ ᱦᱟᱹᱵᱤᱡ ᱩᱱᱠᱩ ᱤᱥᱚᱨᱟᱜ ᱠᱟᱹᱢᱤ, ᱤᱥᱚᱨᱟᱜ ᱫᱩᱞᱟᱹᱲ, ᱤᱥᱚᱨᱟᱜ ᱢᱟᱨᱥᱟᱞ ᱵᱟᱠᱚ ᱧᱮᱞ ᱧᱟᱢᱟ, ᱩᱱ ᱦᱟᱹᱵᱤᱡ ᱟᱵᱚ ᱚᱠᱟᱴᱟᱜ ᱵᱚᱱ ᱢᱮᱱᱮᱫ ᱠᱟᱱ, ᱩᱱᱠᱩ ᱦᱚᱸ ᱡᱮᱢᱚᱱ ᱢᱤᱫᱴᱮᱡ ᱥᱟᱯᱷᱟ ᱡᱤᱭᱚᱱ, ᱢᱤᱫᱴᱮᱡ ᱟᱸᱥ ᱛᱮ ᱯᱮᱨᱮᱡ ᱡᱤᱭᱚᱱ ᱠᱚ ᱧᱟᱢ, ᱯᱟᱥᱮᱡ ᱢᱩᱥᱠᱤᱞ ᱜᱮᱭᱟ᱾ ᱯᱚᱞᱩᱥ, ᱯᱚᱞ ᱚᱯᱚᱥᱴᱚᱞ ᱡᱟᱣᱜᱮ ᱜᱟᱞᱢᱟᱨᱟᱣᱮᱫ ᱛᱟᱦᱮᱱᱟ᱾ ᱟᱨ ᱩᱱᱤ ᱨᱮᱱ ᱪᱮᱞᱟ, ᱢᱮᱛᱟᱜ ᱢᱮ ᱛᱤᱢᱩᱛᱷᱤᱭᱩᱥ, ᱛᱤᱢᱳᱛᱷᱤ, ᱩᱱᱤ ᱞᱟᱹᱭᱟᱭ ᱠᱟᱱᱟ, ᱢᱤᱫ ᱛᱟᱞᱟ ᱩᱱᱤ ᱞᱟᱹᱭᱟᱭ ᱠᱟᱱ ᱛᱟᱦᱮᱸ ᱠᱟᱱᱟ ᱡᱮ, "ᱟᱢ ᱫᱚ ᱱᱚᱝᱠᱟᱭ ᱢᱮ, ᱡᱟᱣᱜᱮ ᱠᱩᱨᱩᱢᱩᱴᱩ ᱨᱮ ᱵᱷᱮᱫ ᱨᱮᱜᱮ ᱛᱟᱦᱮᱱ ᱢᱮ᱾" ᱱᱚᱰᱮ ᱡᱩᱫᱤ ᱵᱚᱱ ᱯᱟᱲᱦᱟᱣ ᱞᱮᱠᱷᱟᱱ, ᱛᱤᱢᱩᱛᱷᱤ ᱞᱟᱹᱜᱤᱫ ᱚᱠᱟᱴᱟᱜ ᱫᱚᱥᱟᱨᱟ ᱪᱤᱴᱷᱤ ᱯᱚᱞ ᱚᱯᱚᱥᱴᱚᱞᱮ ᱚᱞ ᱞᱮᱫ, ᱫᱚᱥᱟᱨᱟ ᱪᱤᱴᱷᱤ ᱛᱤᱢᱩᱛᱷᱤᱭᱟᱜ, ᱟᱨ ᱚᱱᱟ ᱨᱮᱭᱟᱜ ᱫᱚᱥᱟᱨ ᱦᱟᱹᱴᱤᱧ, ᱵᱟᱨ ᱦᱟᱹᱴᱤᱧ, ᱟᱨ ᱚᱱᱟ ᱨᱮᱭᱟᱜ 15 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱱᱚᱰᱮ ᱢᱮᱱᱮᱫ ᱠᱟᱱᱟ, ᱱᱚᱝᱠᱟ ᱚᱞ ᱠᱟᱱᱟ, "ᱠᱩᱨᱩᱢᱩᱴᱩ ᱡᱚᱝ ᱢᱮ, ᱠᱩᱨᱩᱢᱩᱴᱩ ᱡᱚᱝ ᱢᱮ, ᱡᱮᱢᱚᱱ ᱤᱥᱥᱚᱨ ᱥᱟᱢᱟᱝ ᱨᱮ ᱵᱤᱰᱟᱹᱣ ᱴᱟᱨᱦᱟᱣᱤᱡ ᱮᱢ ᱛᱤᱸᱜᱩᱱ, ᱵᱤᱰᱟᱹᱣ ᱴᱟᱨᱦᱟᱣᱤᱡ ᱮᱢ ᱛᱤᱸᱜᱩᱱ, ᱵᱟᱭ ᱞᱟᱡᱟᱣ ᱚᱪᱚᱜ ᱠᱟᱹᱢᱤᱭᱟᱹ, ᱥᱟᱹᱨᱤᱭᱟᱜ ᱨᱮᱭᱟᱜ ᱠᱟᱛᱷᱟ ᱴᱷᱤᱠ ᱛᱮᱭᱮ ᱵᱮᱣᱦᱟᱨᱮᱫ ᱠᱟᱹᱱᱤᱡ ᱜᱮ᱾" ᱱᱚᱰᱮ ᱱᱚᱣᱟ ᱢᱮᱱᱮᱫ ᱠᱟᱱᱟ ᱡᱮ ᱟᱢ ᱚᱠᱟᱴᱟᱜ ᱟᱢᱟᱜ ᱡᱤᱭᱚᱱ ᱠᱟᱱ ᱛᱟᱢ, ᱚᱱᱟ ᱡᱤᱭᱚᱱ ᱫᱚ ᱟᱢ ᱫᱚ ᱱᱚᱝᱠᱟ ᱫᱚᱦᱚᱭ ᱛᱟᱢ, ᱚᱠᱟᱴᱟᱜ ᱫᱚ ᱤᱥᱥᱚᱨ ᱵᱟᱵᱟ ᱟᱢᱮ ᱟᱛᱟᱝ ᱫᱟᱲᱮᱣᱟᱢ᱾ ᱤᱥᱥᱚᱨ ᱥᱟᱢᱟᱝ ᱨᱮ, ᱱᱚᱰᱮ ᱚᱞ ᱠᱟᱱᱟ, ᱤᱥᱥᱚᱨ ᱥᱟᱢᱟᱝ ᱨᱮ, ᱡᱮᱢᱚᱱ ᱤᱥᱥᱚᱨ ᱥᱟᱢᱟᱝ ᱨᱮ ᱵᱤᱰᱟᱹᱣ ᱴᱟᱨᱦᱟᱣ ᱤᱡ ᱮᱢ ᱛᱤᱸᱜᱩᱱ᱾ ᱦᱤᱱᱫᱤ ᱛᱮ ᱟᱹᱰᱤ ᱥᱤᱢᱯᱚᱞ ᱜᱮᱭᱟ, ᱟᱹᱰᱤ ᱥᱯᱚᱥᱴ ᱜᱮᱭᱟ᱾ ᱮᱱᱛᱮ ᱤᱧ ᱫᱚ ᱦᱤᱱᱫᱤ ᱛᱮᱧ ᱯᱟᱲᱦᱟᱣ ᱠᱟᱫᱟ ᱟᱨᱤᱧ ᱦᱟᱨᱟ ᱵᱩᱨᱩ ᱠᱟᱱᱟ᱾ ᱚᱱᱟ ᱤᱭᱟᱹᱛᱮ ᱱᱮᱛᱟᱨ ᱜᱮ ᱯᱨᱚᱪᱟᱨ ᱡᱚᱠᱷᱮᱡ ᱜᱮ ᱮᱱᱛᱮ ᱥᱟᱱᱛᱷᱟᱞᱤ ᱫᱚᱧ ᱵᱮᱣᱦᱟᱨ ᱮᱫᱟ᱾ ᱟᱫᱚ ᱥᱟᱱᱛᱷᱟᱞᱤ ᱨᱮᱭᱟᱜ ᱚᱠᱟᱴᱟᱜ ᱱᱚᱣᱟ ᱥᱚᱵᱫᱚ ᱠᱟᱱ ᱡᱮ ᱤᱥᱥᱚᱨ ᱥᱟᱢᱟᱝ ᱨᱮ ᱵᱤᱰᱟᱹᱣ ᱴᱟᱨᱦᱟᱣᱤᱡ ᱮᱢ ᱛᱤᱸᱜᱩᱱ, ᱦᱤᱱᱫᱤ ᱨᱮᱫᱚ ᱟᱹᱰᱤ ᱥᱤᱢᱯᱚᱞ ᱚᱞ ᱠᱟᱱᱟ᱾ ᱦᱤᱱᱫᱤ ᱨᱮᱫᱚ ᱚᱞ ᱠᱟᱱᱟ, "स्वयं को ग्रहण योग्य बनाओ।" ᱟᱢ ᱫᱚ ᱟᱢᱟᱜ ᱡᱤᱭᱚᱱ ᱡᱟᱹᱨᱩᱲ ᱵᱤᱰᱟᱹᱣ ᱡᱚᱠᱷᱮᱡ ᱜᱮ ᱟᱢ ᱪᱮᱫ ᱞᱮᱠᱟ ᱤᱥᱥᱚᱨ ᱛᱩᱞᱩᱡ, ᱤᱥᱥᱚᱨ ᱥᱟᱶᱛᱮ ᱵᱮᱱᱟᱣ ᱟᱠᱟᱱᱮᱢ ᱛᱟᱦᱮᱸ ᱫᱟᱲᱮᱭᱟᱜᱼᱟ, ᱚᱱᱟ ᱫᱚᱢ ᱥᱚᱫᱚᱨ ᱫᱟᱲᱮᱭᱟᱜᱼᱟ᱾ ᱟᱨ ᱩᱱ ᱨᱮᱜᱮ ᱤᱥᱥᱚᱨ ᱫᱚ ᱧᱮᱞ ᱫᱟᱲᱮᱭᱟᱢᱟ ᱡᱮ ᱪᱮᱫ ᱞᱮᱠᱟᱱᱟᱜ ᱡᱤᱭᱚᱱ ᱠᱟᱱ ᱛᱟᱢ᱾ ᱛᱤᱨᱮ ᱤᱧᱟᱹᱜ ᱡᱤᱭᱚᱱ ᱤᱥᱥᱚᱨ ᱵᱟᱵᱟ ᱥᱟᱢᱟᱝ ᱨᱮ ᱢᱤᱫᱴᱮᱡ ᱨᱟᱹᱥᱠᱟᱹ ᱮᱢᱚᱜ ᱣᱟᱞᱟ ᱡᱤᱭᱚᱱ ᱦᱩᱭᱩᱜᱼᱟ, ᱛᱚᱵᱮ ᱮᱱᱮᱡ ᱜᱮ ᱤᱧ ᱫᱚ ᱥᱚᱢᱟᱡᱽ ᱨᱮ, ᱤᱧ ᱨᱮᱱ ᱟᱲᱮ ᱯᱟᱥᱮ ᱨᱮ ᱚᱠᱚᱭ ᱢᱮᱱᱟᱜ ᱠᱚᱣᱟ, ᱤᱧᱟᱹᱜ ᱜᱷᱟᱨᱚᱸᱡᱽ ᱨᱮ ᱚᱠᱚᱭ ᱢᱮᱱᱟᱜ ᱠᱚ, ᱩᱱᱠᱩ ᱥᱟᱢᱟᱝ ᱨᱮᱦᱚᱸ ᱤᱧ ᱫᱚᱧ ᱯᱨᱚᱵᱷᱟᱣ ᱤᱧ ᱮᱢ ᱫᱟᱲᱮᱭᱟᱜᱼᱟ᱾ ᱚᱱᱟ ᱨᱮᱭᱟᱜ ᱢᱟᱨᱥᱟᱞ ᱩᱱᱠᱩ ᱠᱚ ᱧᱮᱞ ᱧᱟᱢ ᱫᱟᱲᱮᱭᱟᱜᱼᱟ᱾ ᱟᱨ ᱚᱱᱟ ᱨᱮᱭᱟᱜ ᱟᱸᱪ ᱛᱮ ᱩᱱᱠᱩ ᱫᱚᱠᱚ ᱵᱟᱧᱪᱟᱣ ᱠᱚ ᱧᱟᱢᱟ, ᱥᱮ ᱯᱨᱚᱵᱷᱩ ᱥᱩᱨ ᱨᱮ ᱛᱟᱲᱟᱢ ᱞᱟᱹᱜᱤᱫ ᱢᱤᱫᱴᱮᱡ ᱩᱥᱠᱩᱨ ᱠᱚ ᱧᱟᱢ ᱫᱟᱲᱮᱭᱟᱜᱼᱟ᱾ ᱱᱚᱣᱟ ᱵᱟᱱᱟᱨ ᱥᱮᱵᱟ, ᱢᱮᱛᱟᱜ ᱢᱮ ᱡᱟᱞ ᱪᱟᱯᱟᱫ ᱟᱨ ᱡᱟᱞ ᱡᱩᱡᱩᱛ, ᱱᱚᱣᱟ ᱵᱟᱱᱟᱨ ᱠᱟᱹᱢᱤ ᱨᱮᱭᱟᱜ ᱡᱟᱹᱨᱩᱲ ᱛᱮᱦᱮᱧᱟᱜ ᱢᱟᱱᱰᱮ ᱨᱮ ᱟᱹᱰᱤ ᱛᱮᱫ ᱜᱮ ᱟᱹᱰᱤ ᱡᱟᱹᱨᱩᱲ ᱜᱮᱭᱟ᱾ ᱪᱮᱫᱟᱜ ᱡᱮ ᱤᱥᱚᱨ ᱫᱚ ᱢᱟᱱᱰᱮ ᱨᱮ ᱡᱚᱛᱚ ᱦᱚᱲᱮ ᱡᱚᱛᱚ ᱞᱮᱠᱟᱱᱟᱜ ᱫᱟᱱ ᱛᱮ ᱯᱮᱨᱮᱡ ᱠᱟᱜ ᱵᱚᱱᱟ᱾ ᱡᱩᱫᱤ ᱵᱚᱱ ᱧᱮᱞ ᱞᱮᱠᱷᱟᱱ, ᱠᱚᱨᱤᱱᱛᱷ ᱠᱚ ᱞᱟᱹᱜᱤᱫ ᱯᱟᱹᱦᱤᱞ ᱦᱟᱹᱴᱤᱧ, ᱯᱟᱹᱦᱤᱞ ᱪᱤᱴᱷᱤ, ᱠᱚᱨᱤᱱᱛᱷ ᱠᱚ ᱞᱟᱹᱜᱤᱫ ᱚᱠᱟᱴᱟᱜ ᱯᱚᱞ ᱟᱯᱚᱥᱴᱚᱞᱟᱜ ᱯᱟᱹᱦᱤᱞ ᱪᱤᱴᱷᱤ ᱠᱟᱱ, ᱚᱱᱟ ᱨᱮᱭᱟᱜ 12 ᱦᱟᱹᱴᱤᱧ ᱨᱮᱭᱟᱜ 7 ᱠᱟᱹᱞᱤ ᱠᱷᱚᱱ 27 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱥᱚᱢᱚᱭ ᱵᱟᱹᱱᱩᱜᱼᱟ ᱩᱱᱟᱹᱜ ᱩᱛᱟᱹᱨ ᱯᱟᱲᱦᱟᱣ ᱞᱟᱹᱜᱤᱫ, ᱢᱮᱱᱠᱷᱟᱱ ᱢᱤᱫ ᱵᱟᱨ ᱠᱟᱹᱞᱤ ᱤᱧ ᱡᱚᱛᱚ ᱦᱚᱲ ᱞᱟᱹᱜᱤᱫ ᱤᱧ ᱯᱟᱲᱦᱟᱣᱮᱫ ᱵᱚᱱᱟ᱾ ᱱᱚᱰᱮ 12 ᱦᱟᱹᱴᱤᱧ, ᱠᱚᱨᱤᱱᱛᱷ ᱠᱚ ᱞᱟᱹᱜᱤᱫ ᱚᱠᱟᱴᱟᱜ ᱯᱟᱹᱦᱤᱞ ᱪᱤᱴᱷᱤ ᱠᱟᱱ ᱯᱚᱞ ᱟᱯᱚᱥᱴᱚᱞᱟᱜ, ᱚᱱᱟ ᱨᱮᱭᱟᱜ 12 ᱦᱟᱹᱴᱤᱧ ᱨᱮᱱᱟᱜ 7 ᱟᱨ 8 ᱠᱟᱹᱞᱤᱧ ᱯᱟᱲᱦᱟᱣ ᱮᱫᱟ᱾ ᱚᱭᱥᱮ ᱫᱚ ᱛᱤᱨᱮ ᱥᱚᱢᱚᱭ ᱯᱮ ᱧᱟᱢ ᱞᱮᱠᱷᱟᱡ ᱱᱚᱣᱟ ᱫᱚ ᱯᱩᱨᱟᱹ 27 ᱠᱟᱹᱞᱤ ᱦᱟᱹᱵᱤᱡ ᱯᱟᱲᱦᱟᱜ ᱫᱚ ᱟᱹᱰᱤ ᱡᱟᱹᱨᱩᱲᱟ᱾ ᱚᱱᱟᱛᱮ ᱵᱚᱱ ᱵᱟᱰᱟᱭ ᱧᱟᱢᱟ ᱡᱮ ᱪᱮᱫ ᱞᱮᱠᱟᱱᱟᱜ ᱠᱟᱹᱢᱤ ᱟᱵᱚ ᱢᱟᱱᱰᱮᱨ ᱠᱚ ᱞᱟᱹᱜᱤᱫ ᱤᱥᱥᱚᱨ ᱫᱚ ᱮᱢ ᱠᱟᱜ ᱵᱚᱱᱟ᱾ ᱱᱚᱰᱮ ᱚᱞ ᱠᱟᱱᱟ, "ᱟᱨ ᱢᱤᱢᱤᱫ ᱦᱚᱲ ᱡᱤᱣ ᱨᱮᱭᱟᱜ ᱥᱚᱫᱚᱨᱚᱜ ᱮᱢᱟ ᱠᱚ ᱠᱟᱱᱟ᱾ ᱡᱤᱣ ᱨᱮᱭᱟᱜ ᱥᱚᱫᱚᱨᱚᱜ ᱮᱢᱟᱣᱠᱚ ᱠᱟᱱᱟ ᱯᱚᱨᱦᱚ ᱞᱟᱹᱜᱤᱫ ᱜᱮ᱾ ᱮᱱᱛᱮ ᱢᱤᱫ ᱦᱚᱲ ᱫᱚ ᱡᱤᱣ ᱦᱚᱛᱮ ᱛᱮ ᱟᱹᱠᱤᱞ ᱨᱮᱭᱟᱜ ᱨᱚᱲ, ᱮᱢᱟᱭ ᱠᱟᱱᱟ ᱟᱨ ᱮᱴᱟᱜᱤᱡ ᱫᱚ ᱵᱟᱰᱟᱭ ᱨᱮᱭᱟᱜ ᱨᱚᱲ ᱤᱱᱤ ᱡᱤᱣ ᱞᱮᱠᱟ ᱛᱮᱜᱮ᱾ ᱮᱴᱟᱜᱤᱡ ᱫᱚ ᱤᱱᱤ ᱡᱤᱣ ᱞᱮᱠᱟ ᱛᱮᱜᱮ ᱯᱟᱹᱛᱭᱟᱹᱣ ᱟᱨ ᱮᱴᱟᱜᱤᱡ ᱫᱚ ᱵᱩᱜᱤ ᱨᱮᱭᱟᱜ ᱫᱟᱭᱟ ᱫᱟᱱ ᱠᱚ᱾ ᱟᱨ ᱱᱚᱝᱠᱟ ᱞᱮᱠᱟᱛᱮ ᱚᱱᱟ ᱫᱚ ᱚᱞ ᱤᱫᱤᱭᱮᱫᱟ᱾ ᱟᱨ ᱢᱩᱪᱟᱹᱫ ᱨᱮ 26 ᱟᱨ 27 ᱠᱟᱹᱞᱤᱧ ᱯᱟᱲᱦᱟᱣ ᱮᱫᱟ᱾ ᱱᱚᱰᱮ ᱚᱞ ᱠᱟᱱᱟ, ᱟᱨ ᱪᱟᱦᱮ ᱢᱤᱫ ᱦᱚᱲᱢᱚ ᱦᱟᱹᱴᱤᱧ ᱜᱮ ᱫᱩᱠᱚᱜ, ᱡᱚᱛᱚ ᱦᱚᱲᱢᱚ ᱦᱟᱹᱴᱤᱧ ᱠᱚᱜᱮ ᱫᱩᱠ ᱥᱮᱞᱮᱫᱚᱜᱼᱟ᱾ ᱟᱨ ᱪᱟᱦᱮ ᱢᱤᱫ ᱦᱚᱲᱢᱚ ᱦᱟᱹᱴᱤᱧ ᱜᱮ ᱴᱷᱚᱱᱚᱠ ᱚᱪᱚᱜ, ᱡᱚᱛᱚ ᱦᱚᱲᱢᱚ ᱦᱟᱹᱴᱤᱧ ᱠᱚᱜᱮ ᱨᱟᱹᱥᱠᱟᱹ ᱥᱮᱞᱮᱫᱚᱜᱼᱟ᱾ ᱟᱫᱚ ᱟᱯᱮ ᱫᱚ ᱢᱟᱹᱥᱤᱭᱟᱜ ᱦᱚᱲᱢᱚ ᱠᱟᱱᱟ ᱯᱮ, ᱟᱨ ᱟᱯᱟᱱ ᱟᱹᱯᱤᱱ ᱫᱚ ᱚᱱᱟ ᱨᱮᱭᱟᱜ ᱦᱚᱲᱢᱚ ᱦᱟᱹᱴᱤᱧ ᱠᱚᱜᱮ᱾ ᱟᱫᱚ ᱟᱭᱢᱟ ᱞᱮᱠᱟᱱᱟᱜ ᱵᱤᱥᱮᱥ ᱵᱚᱨᱫᱟᱱ ᱠᱚᱛᱮ ᱟᱵᱚ ᱫᱚᱵᱚᱱ ᱯᱮᱨᱮᱡ ᱠᱟᱱᱟ ᱢᱟᱸᱰᱮᱨ ᱨᱮ, ᱥᱮ ᱡᱟᱦᱟᱸᱭ ᱚᱠᱚᱭ ᱵᱟᱧᱪᱟᱣ ᱵᱚᱱ ᱧᱟᱢ ᱠᱟᱱ, ᱠᱟᱞᱤᱥᱤᱭᱟ ᱨᱮᱵᱚᱱ ᱡᱚᱲᱟᱣ ᱠᱟᱱ, ᱟᱵᱚ ᱡᱚᱛᱚ ᱦᱚᱲ ᱱᱚᱣᱟ ᱫᱚᱵᱚᱱ ᱧᱮᱞ ᱧᱟᱢ ᱮᱫᱟ᱾ ᱢᱮᱛᱟᱜ ᱢᱮ, ᱟᱵᱚᱣᱟᱜ ᱡᱟᱦᱟᱱᱟᱜ ᱜᱮ ᱠᱚᱢᱡᱳᱨᱤ ᱢᱮᱱᱟᱜ ᱛᱟᱵᱚᱱ, ᱯᱨᱚᱵᱷᱩ ᱡᱤᱥᱩ ᱢᱟᱹᱥᱤ ᱫᱚ ᱟᱵᱚᱣᱟᱜ ᱚᱠᱟᱴᱟᱜ ᱠᱚᱢᱡᱳᱨᱤ ᱢᱮᱱᱟᱜ ᱛᱟᱵᱚᱱ, ᱱᱤᱡᱚᱨᱟᱜ ᱠᱚ ᱢᱮᱱᱟᱜ ᱛᱟᱵᱚᱱ, ᱚᱱᱟ ᱠᱚ ᱥᱟᱶ ᱛᱮᱜᱮ ᱯᱟᱥᱮᱡ ᱢᱤᱫ ᱵᱟᱨ ᱵᱷᱟᱹᱜᱤᱭᱟᱜ ᱟᱵᱚᱣᱟᱜ ᱡᱤᱭᱚᱱ ᱨᱮ ᱢᱮᱱᱟᱜ ᱛᱟᱵᱚᱱ, ᱚᱱᱟ ᱠᱚ ᱥᱟᱶ ᱛᱮᱜᱮ ᱟᱵᱚᱭᱮ ᱟᱛᱟᱝ ᱠᱟᱜ ᱵᱚᱱᱟ, ᱟᱵᱚᱭᱮ ᱠᱷᱚᱵᱚᱨ ᱠᱟᱜ ᱵᱚᱱᱟ, ᱟᱵᱚᱭᱮ ᱵᱟᱪᱷᱟᱣ ᱠᱟᱜ ᱵᱚᱱᱟ᱾ ᱟᱨ ᱩᱱᱤ ᱫᱚ ᱠᱷᱚᱡᱚᱜ ᱠᱟᱱᱟᱭ ᱡᱮ ᱩᱱᱤᱭᱟᱜ ᱠᱟᱹᱢᱤ ᱨᱮ ᱟᱵᱚ ᱡᱮᱢᱚᱱ ᱵᱚᱱ ᱞᱟᱲᱪᱟᱲᱚᱜ ᱟᱨ ᱩᱱᱤᱭᱟᱜ ᱠᱟᱹᱢᱤ ᱡᱮᱢᱚᱱ ᱥᱟᱹᱛᱟᱹᱜ ᱛᱟᱭ, ᱩᱱᱤᱭᱟᱜ ᱥᱮᱣᱟ ᱡᱮᱢᱚᱱ ᱥᱟᱹᱛᱟᱹᱜ ᱛᱟᱭ᱾ ᱟᱵᱚ ᱫᱚ ᱟᱹᱰᱤ ᱞᱮᱠ ᱫᱚ ᱵᱟᱝ ᱠᱟᱱᱟ ᱵᱚᱱ, ᱢᱮᱱᱠᱷᱟᱱ ᱚᱠᱟᱴᱟᱜ ᱱᱤᱡᱚᱨᱟᱜ ᱠᱚ ᱦᱮᱱᱟᱜ, ᱚᱠᱟᱴᱟᱜ ᱫᱚ ᱯᱟᱥᱮᱡ ᱢᱤᱫ ᱵᱟᱨ ᱫᱟᱲᱮᱭᱟᱜ ᱠᱚ ᱡᱤᱱᱤᱥ ᱠᱚ ᱢᱮᱱᱟᱜᱼᱟ ᱟᱵᱚ ᱦᱚᱲᱢᱚ ᱨᱮ, ᱚᱱᱟ ᱠᱚ ᱦᱟᱛᱟᱣ ᱠᱟᱛᱮ ᱚᱱᱠᱟ ᱛᱟᱞᱟ ᱨᱮᱜᱮ, ᱚᱱᱠᱟᱱ ᱯᱚᱨᱤᱥᱛᱷᱤᱛᱤ ᱨᱮᱜᱮ ᱟᱵᱚᱣᱟᱜ ᱡᱤᱭᱚᱱᱮ ᱟᱛᱟᱝ ᱦᱚᱪᱚ ᱟᱠᱟᱱᱟ, ᱡᱤᱥᱩᱭ ᱟᱛᱟᱝ ᱟᱠᱟᱫ ᱵᱚᱱᱟ ᱟᱨ ᱟᱭᱟᱜ ᱢᱚᱦᱤᱢᱟ ᱞᱟᱹᱜᱤᱫ ᱞᱟᱲᱪᱟᱲ ᱞᱟᱹᱜᱤᱫ ᱠᱩᱨᱩᱢᱩᱴᱩᱭᱮᱫ ᱠᱟᱱᱟ᱾ ᱛᱤᱨᱮ ᱩᱱᱤ ᱟᱵᱚᱭᱮ ᱦᱟᱛᱟᱣ ᱵᱚᱱᱟ, ᱱᱚᱣᱟ ᱥᱮᱣᱟ ᱨᱮᱭᱟᱜ ᱠᱟᱹᱢᱤ ᱨᱮ, ᱛᱤᱨᱮ ᱩᱱᱤ ᱟᱵᱚᱭ ᱦᱟᱛᱟᱣ ᱵᱚᱱᱟ, ᱩᱱᱤ ᱫᱚ ᱱᱚᱣᱟ ᱦᱚᱸ ᱞᱟᱹᱭ ᱵᱚᱱᱟ, ᱩᱱᱤ ᱫᱚ ᱱᱚᱣᱟ ᱦᱚᱸ ᱟᱵᱚᱭ ᱞᱟᱹᱭ ᱵᱚᱱᱟ ᱡᱮ ᱟᱵᱚ ᱫᱚ ᱪᱮᱫ ᱪᱤᱠᱟᱹᱭ ᱦᱩᱭᱩᱜ ᱛᱟᱵᱚᱱᱟ᱾ ᱟᱯᱱᱟᱨ ᱛᱮ ᱡᱟᱦᱟᱱ ᱟᱹᱰᱤ ᱵᱟᱹᱲᱛᱤ, ᱟᱹᱰᱤ ᱡᱟᱹᱥᱛᱤ ᱵᱟᱝ ᱦᱩᱫᱤᱥ ᱦᱩᱭᱩᱜᱼᱟ ᱡᱮ, "ᱟᱪᱪᱷᱟ, ᱪᱮᱫ ᱤᱧ ᱪᱤᱠᱟᱹᱭᱟ?" ᱩᱱᱤ ᱫᱚ ᱟᱡ ᱜᱮ, ᱡᱩᱫᱤ ᱥᱟᱹᱨᱤ ᱥᱟᱹᱨᱤᱭᱟᱜ ᱦᱚᱦᱚ ᱛᱮ ᱩᱱᱤᱭᱟᱜ ᱥᱮᱣᱟ ᱞᱟᱹᱜᱤᱫ ᱛᱮᱵᱚᱱ ᱦᱚᱦᱚ ᱦᱚᱪᱚ ᱠᱟᱱ ᱠᱷᱟᱡ, ᱢᱮᱛᱟᱜ ᱢᱮ, ᱡᱩᱫᱤ ᱡᱤᱥᱩ ᱜᱮ ᱟᱵᱚᱭ ᱦᱚᱦᱚ ᱠᱟᱜ ᱵᱚᱱ ᱠᱷᱟᱱ, ᱛᱚᱵᱮ ᱫᱚ ᱢᱮᱛᱟᱜ ᱢᱮ, ᱪᱮᱫ ᱪᱤᱠᱟᱭ ᱦᱩᱭᱩᱜᱼᱟ, ᱚᱱᱟ ᱦᱚᱸᱵᱚᱱ ᱵᱟᱰᱟᱭ ᱧᱟᱢ ᱮᱫᱟ᱾ ᱱᱚᱰᱮ ᱡᱩᱫᱤ ᱵᱚᱱ ᱯᱟᱲᱦᱟᱣ ᱞᱮᱠᱷᱟᱱ, ᱵᱷᱟᱹᱜᱤ ᱥᱚᱢᱵᱟᱫ ᱡᱚᱦᱚᱱᱮ ᱚᱞ ᱠᱟᱜ ᱞᱮᱠᱟ, ᱚᱱᱟ ᱨᱮᱭᱟᱜ 5 ᱦᱟᱹᱴᱤᱧ ᱨᱮᱱᱟᱜ 19 ᱟᱨ 20 ᱠᱟᱹᱞᱤ ᱵᱚᱱ ᱯᱟᱲᱦᱟᱣ ᱞᱮᱠᱷᱟᱱ, ᱱᱚᱰᱮ ᱱᱚᱝᱠᱟ ᱚᱞ ᱠᱟᱱᱟ, ᱡᱤᱥᱩ ᱫᱚ ᱩᱱᱠᱩᱭᱮ ᱨᱚᱲ ᱨᱩᱣᱟᱹᱲᱟᱫ ᱠᱚᱣᱟ, "ᱥᱟᱹᱨᱤ ᱥᱟᱹᱨᱤ ᱜᱤᱧ ᱢᱮᱛᱟᱯᱮ ᱠᱟᱱᱟ, ᱦᱚᱯᱚᱱ ᱫᱚ ᱟᱯᱟᱛᱮ ᱠᱟᱹᱢᱤᱭᱮᱫ ᱠᱟᱱᱮ ᱧᱮᱞᱮᱫ ᱪᱷᱟᱰᱟ ᱟᱡ ᱛᱮᱫ ᱫᱚ ᱪᱮᱫ ᱦᱚᱸ ᱵᱟᱭ ᱠᱟᱹᱢᱤ ᱫᱟᱲᱮᱭᱟᱜᱼᱟ᱾ ᱮᱱᱛᱮ ᱡᱟᱦᱟᱱᱟᱜ ᱠᱚᱜᱮ ᱩᱱᱤᱭᱮ ᱠᱟᱹᱢᱤᱭᱮᱫ, ᱚᱱᱟ ᱠᱚᱫᱚ ᱦᱚᱯᱚᱱ ᱦᱚᱸ ᱚᱱᱠᱟ ᱜᱮᱭᱮ ᱠᱟᱹᱢᱤᱭᱮᱫᱟ᱾ ᱮᱱᱛᱮ ᱟᱯᱟᱛ ᱫᱚ ᱦᱚᱯᱚᱱᱮ ᱫᱩᱞᱟᱹᱲ ᱤᱫᱤᱭᱟ ᱟᱨ ᱟᱡ ᱠᱟᱹᱢᱤᱭᱮᱫ ᱡᱚᱛᱚᱣᱟᱜ ᱮ ᱩᱫᱩᱜ ᱟᱭ ᱠᱟᱱᱟ᱾ ᱟᱨ ᱱᱚᱣᱟ ᱠᱚ ᱠᱷᱚᱱ ᱦᱚᱸ ᱢᱟᱨᱟᱝ ᱠᱟᱹᱢᱤ ᱠᱚᱭᱮ ᱩᱫᱩᱜ ᱟᱭ, ᱡᱮᱢᱚᱱ ᱯᱮ ᱦᱟᱦᱟᱲᱟᱜ᱾" ᱡᱤᱥᱩ ᱥᱟᱶᱛᱮ ᱱᱚᱣᱟ ᱦᱩᱭᱱᱟ, ᱢᱮᱱᱫᱟᱭ ᱡᱤᱥᱩ ᱫᱚ ᱡᱟᱦᱟᱱᱟᱜ ᱜᱮ ᱪᱤᱠᱟ ᱠᱮᱫᱟᱭ, ᱚᱠᱟᱴᱟᱜ ᱤᱥᱥᱚᱨ ᱵᱟᱵᱟ ᱢᱮᱱᱮᱫ ᱠᱟᱱ ᱛᱟᱦᱮᱱᱟ, ᱚᱱᱟᱜᱮ ᱩᱱᱤ ᱫᱚ ᱪᱤᱠᱟᱭᱮᱫ ᱠᱟᱱ ᱛᱟᱦᱮᱱᱟ᱾ ᱟᱨ ᱡᱤᱥᱩ ᱫᱚ ᱡᱟᱦᱟᱱᱟᱜ ᱚᱱᱠᱟᱱᱟᱜ ᱫᱚ ᱵᱟᱭ ᱪᱤᱠᱟ ᱞᱮᱫᱟ, ᱚᱠᱟᱴᱟᱜ ᱫᱚ ᱵᱟᱵᱟ ᱵᱟᱭ ᱠᱷᱚᱡᱽ ᱞᱮᱫ᱾ ᱟᱨ ᱴᱷᱤᱠ ᱚᱱᱠᱟ ᱜᱮ ᱛᱤᱨᱮ ᱟᱵᱚ ᱵᱚᱱ ᱦᱚᱦᱚ ᱦᱚᱪᱚᱜ ᱠᱟᱱᱟ, ᱛᱤᱨᱮ ᱟᱵᱚ ᱩᱱᱤᱭᱟᱜ ᱠᱟᱹᱢᱤ ᱞᱟᱹᱜᱤᱫ ᱵᱚᱱ ᱞᱟᱲᱪᱟᱲᱚᱜᱼᱟ, ᱤᱥᱥᱚᱨ ᱫᱚ ᱟᱵᱚᱣᱟᱜ ᱡᱤᱭᱚᱱ ᱦᱚᱛᱮᱛᱮ ᱟᱹᱰᱤ ᱢᱟᱨᱟᱝ ᱦᱟᱦᱟᱲᱟ ᱠᱟᱹᱢᱤ ᱠᱚ ᱩᱱᱤ ᱫᱚᱭ ᱥᱚᱫᱚᱨᱟ᱾ ᱟᱫᱚ ᱛᱤᱦᱤᱧ ᱵᱟᱨᱭᱟ ᱡᱤᱱᱤᱥ ᱵᱚᱱ ᱫᱤᱥᱟᱹᱭᱟ ᱡᱮ ᱟᱵᱚᱣᱟᱜ ᱦᱚᱦᱚ ᱫᱚ ᱱᱤᱡᱮ ᱨᱩᱯ ᱨᱮ ᱦᱩᱭ ᱠᱟᱱᱟ, ᱟᱨ ᱚᱱᱟ ᱱᱤᱡᱮ ᱨᱩᱯ ᱨᱮᱫᱚ ᱱᱚᱝᱠᱟ ᱞᱮᱠᱟᱛᱮ ᱦᱩᱭ ᱠᱟᱱᱟ ᱡᱮ ᱟᱡ ᱜᱮ ᱦᱮᱡ ᱮᱱᱟ ᱟᱨ ᱟᱵᱚ ᱵᱚᱱ ᱦᱚᱦᱚ ᱦᱚᱪᱚᱭᱮᱱᱟ, ᱫᱚᱥᱟᱨ ᱡᱤᱱᱤᱥ, ᱛᱤᱨᱮ ᱩᱱ ᱡᱟᱭᱜᱟ ᱨᱮ ᱩᱱᱠᱩ ᱦᱚᱦᱚᱣᱟᱜ ᱠᱚᱣᱟᱭ, ᱩᱱᱠᱩ ᱫᱚ ᱠᱟᱹᱢᱤ ᱵᱷᱮᱫ ᱨᱮᱠᱚ ᱛᱟᱦᱮᱸ ᱠᱟᱱᱟ᱾ ᱢᱮᱛᱟᱜ ᱢᱮ, ᱵᱮᱢᱚᱛᱞᱚᱵ ᱛᱮᱫᱚ ᱵᱟᱭ ᱦᱚᱦᱚ ᱟᱠᱟᱫᱟ᱾ ᱟᱵᱚ ᱵᱚᱱ ᱦᱚᱦᱚ ᱦᱚᱪᱚ ᱟᱠᱟᱱ, ᱚᱱᱟ ᱨᱮᱭᱟᱜ ᱯᱚᱱᱛᱷᱟ ᱦᱮᱱᱟᱜᱼᱟ, ᱚᱱᱟ ᱨᱮᱭᱟᱜ ᱢᱮᱱ ᱡᱚᱝ ᱦᱮᱱᱟᱜᱼᱟ᱾ ᱵᱮᱢᱚᱛᱞᱚᱵ ᱛᱮᱫᱚ ᱵᱟᱵᱚᱱ ᱦᱚᱦᱚ ᱦᱚᱪᱚ ᱟᱠᱟᱱᱟ᱾ ᱤᱥᱚᱨ ᱟᱵᱚᱭ ᱜᱚᱲᱚ ᱟᱵᱚᱱ ᱢᱟ, ᱟᱨ ᱱᱚᱣᱟ ᱨᱮᱭᱟᱜ ᱞᱟᱦᱟ ᱥᱮᱫ ᱨᱮᱭᱟᱜ ᱚᱠᱟᱴᱟᱜ ᱪᱮᱪᱮᱫᱟᱜ ᱠᱚ ᱢᱮᱱᱟᱜᱼᱟ, ᱤᱥᱚᱨᱟᱜ ᱥᱟᱱᱟ ᱦᱩᱭ ᱞᱮᱱ ᱠᱷᱟᱡ, ᱡᱤᱭᱚᱱ ᱵᱚᱱ ᱧᱟᱢ ᱞᱮᱠᱷᱟᱡ ᱞᱟᱦᱟ ᱥᱮᱫ ᱵᱚᱱ ᱦᱚᱸᱵᱚᱱ ᱪᱮᱫᱟ᱾ ᱟᱫᱚ ᱫᱮᱞᱟ ᱢᱩᱪᱟᱹᱫ ᱨᱮᱵᱚᱱ ᱠᱚᱭ ᱡᱚᱝᱟ, ᱤᱥᱚᱨᱟᱜ ᱛᱤᱨᱮᱵᱚᱱ ᱡᱤᱢᱟᱹᱜᱼᱟ, ᱛᱮ ᱟᱵᱚ ᱫᱚᱵᱚᱱ ᱦᱚᱦᱚ ᱦᱚᱪᱚ ᱟᱠᱟᱱᱟ, ᱟᱨ ᱩᱱᱤᱭᱟᱜ ᱥᱟᱱᱟ ᱞᱮᱠᱟᱛᱮ ᱪᱮᱫ ᱩᱱᱤ ᱟᱡ ᱮ ᱢᱮᱱᱮᱫ ᱠᱟᱱ, ᱚᱱᱟ ᱠᱟᱹᱢᱤ ᱠᱚ ᱡᱮᱢᱚᱱ ᱵᱚᱱ ᱥᱟᱹᱛ, ᱚᱱᱟ ᱞᱟᱹᱜᱤᱫ ᱛᱮ ᱤᱥᱚᱨᱟᱜ ᱫᱟᱲᱮ ᱵᱚᱱ ᱠᱷᱚᱡᱚᱜᱼᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱟᱢᱤᱧ ᱥᱟᱨᱦᱟᱣ ᱮᱢᱮ ᱠᱟᱱᱟ ᱯᱨᱚᱵᱷᱩ, ᱛᱮᱦᱮᱧᱟᱜ ᱡᱤᱣᱮᱫ ᱠᱟᱛᱷᱟ ᱞᱟᱹᱜᱤᱫ᱾ ᱯᱨᱚᱵᱷᱩ, ᱱᱚᱣᱟ ᱫᱚ ᱟᱹᱰᱤ ᱦᱟᱦᱟᱲᱟᱜ ᱠᱟᱛᱷᱟ ᱠᱟᱱᱟ, ᱟᱨ ᱥᱟᱹᱨᱤᱜᱮ ᱟᱨ ᱢᱤᱫ ᱫᱷᱟᱣ, ᱟᱨ ᱢᱤᱫ ᱫᱚᱢ ᱟᱢ ᱫᱚ ᱟᱞᱮ ᱠᱚᱢ ᱫᱤᱥᱟᱹ ᱦᱚᱪᱚ ᱠᱮᱫ ᱞᱮᱭᱟᱢ ᱡᱮ ᱟᱞᱮ ᱛᱤᱱᱟᱹᱜ ᱟᱢ ᱞᱮ ᱯᱟᱸᱡᱟᱭᱮᱫ ᱢᱮ, ᱚᱭᱥᱮ ᱛᱮᱫᱚ ᱵᱟᱞᱮ ᱯᱟᱸᱡᱟᱭᱮᱫ ᱢᱮ ᱠᱟᱱᱟ, ᱮᱱᱛᱮ ᱟᱢ ᱜᱮᱢ ᱦᱚᱦᱚ ᱠᱟᱜ ᱞᱮᱭᱟ᱾ ᱟᱢ ᱫᱚ ᱱᱚᱣᱟ ᱫᱷᱟᱹᱨᱛᱤ ᱨᱮᱱ ᱥᱤᱥᱤᱨᱡᱟᱹᱣᱤᱡ ᱠᱟᱱᱟᱢ, ᱟᱨ ᱱᱚᱣᱟ ᱫᱷᱟᱹᱨᱛᱤ ᱨᱮ ᱚᱠᱚᱭ ᱢᱟᱱᱣᱟ ᱟᱢ ᱠᱷᱚᱡ ᱠᱚ ᱯᱷᱟᱨᱟᱠ ᱠᱟᱱ, ᱟᱨ ᱟᱞᱮ ᱦᱚᱸ ᱟᱢ ᱠᱷᱚᱡ ᱫᱚ ᱟᱹᱰᱤ ᱯᱷᱟᱨᱟᱠ ᱞᱮ ᱛᱟᱦᱮᱸ ᱠᱟᱱᱟ, ᱢᱮᱱᱠᱷᱟᱱ ᱯᱨᱚᱵᱷᱩ, ᱟᱢ ᱫᱚ ᱟᱞᱮ ᱠᱚᱣᱟᱜ ᱡᱤᱭᱚᱱ ᱨᱮᱢ ᱠᱟᱹᱢᱤ ᱟᱠᱟᱫᱟ ᱟᱨᱮᱢ ᱦᱚᱦᱚ ᱠᱟᱜ ᱞᱮᱭᱟ᱾ ᱡᱟᱦᱟᱸ ᱞᱮᱠᱟ ᱜᱮᱞᱮ ᱛᱟᱦᱮᱸ ᱠᱟᱱᱟ, ᱢᱮᱱᱠᱷᱟᱱ ᱯᱨᱚᱵᱷᱩ, ᱟᱢ ᱫᱚ ᱟᱞᱮᱭᱟᱜ ᱡᱤᱭᱚᱱ ᱦᱟᱛᱟᱣ ᱠᱟᱛᱮ ᱚᱱᱟ ᱞᱟᱲᱪᱟᱲ ᱨᱮ ᱟᱢ ᱫᱚᱢ ᱟᱹᱜᱩᱭᱮᱫᱟ᱾ ᱟᱨ ᱴᱷᱤᱠ ᱚᱱᱠᱟ ᱜᱮ ᱟᱢᱮᱢ ᱢᱮᱱᱮᱫ ᱠᱟᱱᱟ, ᱟᱯᱮ ᱦᱚᱸ ᱠᱟᱹᱢᱤ ᱯᱮ᱾ ᱟᱨ ᱚᱱᱠᱟ ᱞᱮᱠᱟ ᱜᱮ ᱡᱮᱢᱚᱱ ᱤᱥᱚᱨᱟᱜ ᱨᱟᱡᱽ ᱟᱨᱚ ᱵᱟᱹᱲᱛᱤ, ᱢᱤᱫᱴᱮᱡ ᱥᱩᱞᱩᱠ, ᱢᱤᱫᱴᱮᱡ ᱱᱤᱨᱟᱹᱭ ᱡᱟᱭᱜᱟ, ᱱᱤᱨᱟᱹᱭ ᱜᱷᱟᱨᱚᱸᱡᱽ, ᱱᱤᱨᱟᱹᱭ ᱢᱤᱫᱴᱮᱡ ᱢᱚᱡᱽ ᱫᱤᱥᱚᱢ, ᱚᱠᱟᱴᱟᱜ ᱨᱮᱫᱚ ᱤᱥᱚᱨᱟᱜ ᱫᱩᱞᱟᱹᱲ ᱢᱮᱱᱟᱜᱼᱟ, ᱚᱠᱟᱴᱟᱜ ᱨᱮᱫᱚ ᱱᱚᱣᱟ ᱫᱷᱟᱹᱨᱛᱤ ᱨᱮᱭᱟᱜ ᱞᱚᱵᱽ ᱞᱟᱞᱚᱪ ᱠᱚ ᱵᱟᱹᱱᱩᱜᱼᱟ, ᱚᱱᱠᱟᱱᱟᱜ ᱥᱚᱢᱟᱡᱽ ᱛᱮᱭᱟᱨ ᱯᱮ᱾ ᱯᱨᱚᱵᱷᱩ, ᱟᱢᱟᱜ ᱛᱤᱨᱮ ᱟᱞᱮ ᱡᱚᱛᱚ ᱦᱚᱲ ᱞᱮ ᱡᱤᱢᱟᱹᱜ ᱠᱟᱱᱟ ᱟᱨ ᱞᱮ ᱠᱚᱭᱮᱜ ᱠᱟᱱᱟ, ᱱᱚᱣᱟ ᱠᱚ ᱠᱟᱛᱷᱟ ᱵᱩᱡᱷᱟᱹᱣ ᱨᱮ, ᱱᱚᱣᱟ ᱠᱚ ᱠᱟᱛᱷᱟ ᱡᱮᱢᱚᱱ ᱟᱞᱮᱭᱟᱜ ᱡᱤᱭᱚᱱ ᱨᱮ ᱡᱮᱢᱚᱱ ᱠᱟᱹᱢᱤ, ᱚᱱᱟ ᱞᱟᱹᱜᱤᱫ ᱛᱮᱞᱮ ᱠᱚᱭᱮᱜ ᱠᱟᱱᱟ᱾ ᱟᱢᱟᱜ ᱛᱤᱨᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱥᱮᱞᱮᱫ ᱟᱢᱟᱜ ᱛᱤᱨᱮ ᱡᱤᱢᱟᱹ ᱠᱟᱛᱮ ᱱᱤᱭᱟᱹ ᱠᱚᱭ ᱡᱚᱝ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱠᱚᱭᱮᱜ ᱠᱟᱱᱟ, ᱫᱟᱭᱟ ᱠᱟᱛᱮ ᱟᱸᱡᱚᱢ ᱢᱮ᱾ ᱟᱢᱤᱱ᱾ ᱟᱯᱮ ᱡᱚᱛᱚ ᱠᱚ ᱟᱹᱰᱤ ᱟᱭᱢᱟ ᱥᱟᱨᱦᱟᱣ ᱟᱨ ᱢᱤᱫ ᱫᱚᱢ ᱡᱚᱦᱟᱨ᱾ ᱡᱤᱥᱩ ᱢᱟᱨᱟᱝ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛ ᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ ᱛᱩᱞ ᱠᱮᱫᱟ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛ ᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱚᱱᱫᱤᱨ ᱨᱮ ᱥᱩᱯᱨᱩᱛ ᱮ ᱠᱟᱹᱱᱟᱹᱧ ᱱᱚᱣᱟ ᱡᱤᱭᱚᱱ᱾ ᱤᱧᱨᱮᱱ ᱤᱥᱚᱨ, ᱤᱧᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧᱨᱮᱱ ᱤᱥᱚᱨ, ᱤᱧᱨᱮᱱ ᱜᱚᱲᱚ ᱤᱥᱚᱨᱟᱜ ᱥᱚᱱᱚᱛ ᱢᱚᱱᱫᱤᱞ ᱨᱮ᱾ ᱥᱩᱯᱨᱩᱛ ᱮᱫ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱚᱱᱫᱤᱞ ᱨᱮ᱾ ᱥᱩᱯᱨᱩᱛ ᱮᱫ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱚᱱᱫᱤᱞ ᱨᱮ ᱥᱩᱯᱨᱩᱛ ᱮᱫ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱚᱱᱫᱤᱞ ᱨᱮ ᱥᱩᱯᱨᱩᱛ